ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱛᱮᱦᱮᱧ ᱫᱩᱥᱨᱟᱹ ᱫᱩᱠ ᱠᱷᱚᱵᱚᱨ ᱜᱮ ᱦᱟᱸᱜ ᱞᱤᱧ ᱟᱹᱜᱩ ᱥᱮᱴᱮᱨ ᱠᱟᱜᱼᱟ᱾ ᱛᱚ ᱡᱟᱦᱟᱸ ᱮᱠᱥᱤᱰᱮᱱᱴ ᱛᱮ ᱟᱹᱰᱤ ᱜᱟᱱ ᱦᱚᱲ ᱠᱚ ᱵᱚᱸᱜᱟ ᱛᱟᱞᱟᱭᱮᱱᱟ, ᱩᱱᱠᱩᱣᱟᱜ ᱟᱛᱢᱟ ᱟᱠᱚᱣᱟᱜ ᱡᱮᱢᱚᱱ ᱪᱚᱴ ᱪᱟᱸᱫᱳ ᱨᱮ ᱱᱟᱭᱛᱮ ᱱᱟᱯᱟᱭ ᱨᱮ ᱛᱟᱦᱮᱸ ᱠᱚᱜ ᱢᱟ, ᱚᱱᱟ ᱵᱟᱠᱷᱨᱟ ᱜᱮ ᱪᱚᱴ ᱪᱟᱸᱫᱳ ᱴᱷᱮᱡ ᱱᱮᱦᱚᱨ ᱡᱚᱦᱟᱨ ᱦᱩᱭᱩᱜ ᱠᱟᱱᱟ᱾ ᱛᱚ ᱵᱷᱩᱞ ᱚᱠᱟ ᱠᱚᱨᱮ ᱮᱴᱠᱮᱴᱚᱬᱮ ᱦᱩᱭᱱᱟ, ᱚᱱᱟ ᱠᱚ ᱠᱟᱛᱷᱟ ᱠᱤᱪᱷᱩ ᱞᱟᱹᱭ ᱥᱚᱫᱚᱨ ᱦᱩᱭᱩᱜ ᱞᱟᱹᱜᱤᱫᱼᱟ᱾ ᱟᱜᱟᱢ ᱫᱤᱱ ᱨᱮ ᱡᱮᱢᱚᱱ ᱱᱚᱝᱠᱟᱱ ᱵᱷᱩᱞ ᱠᱚ ᱟᱞᱚ ᱦᱩᱭᱩᱜ ᱢᱟ, ᱢᱮᱱᱫᱚ ᱟᱵᱚ ᱠᱚ ᱫᱟᱨᱟᱭ ᱛᱮᱦᱚᱸ ᱟᱹᱰᱤᱜᱟᱱ ᱮᱠᱥᱤᱰᱮᱱᱴ ᱦᱩᱭᱩᱜ ᱠᱟᱱᱟ᱾ ᱛᱚ ᱪᱮᱫ ᱪᱮᱫ ᱚᱱᱟ ᱠᱚ ᱠᱟᱛᱷᱟ ᱱᱟᱥᱮᱱᱟᱜ ᱚᱱᱟ ᱠᱚᱜᱮ ᱦᱟᱸᱜ ᱞᱟᱹᱭ ᱥᱚᱫᱚᱨ ᱦᱩᱭᱩᱜ ᱠᱟᱱᱟ᱾ ᱛᱚ ᱨᱮᱞ ᱜᱟᱹᱰᱤ ᱨᱮ ᱡᱟᱦᱟᱸ ᱞᱮᱠᱟ ᱟᱵᱚ ᱥᱤᱜᱽᱱᱟᱞ ᱠᱚᱠᱚ ᱮᱢᱚᱜ ᱠᱟᱱᱟ, ᱱᱚᱰᱮ ᱢᱟ ᱦᱟᱸᱜ ᱵᱟᱰᱟᱭᱚᱜ ᱠᱟᱱᱟ ᱡᱟᱦᱟᱸ ᱛᱤᱱᱟᱹᱜ ᱦᱟᱸᱜ ᱠᱚ ᱛᱚᱨᱡᱚᱢᱟ ᱵᱟᱲᱟ ᱠᱟᱜᱼᱟ, ᱥᱤᱜᱽᱱᱟᱞ ᱦᱚᱲᱟᱜ ᱵᱷᱩᱞ ᱦᱟᱸᱜ ᱠᱚ ᱧᱟᱢᱮᱜᱼᱟ, ᱡᱟᱦᱟᱸᱭ ᱦᱚᱲ ᱥᱤᱜᱽᱱᱟᱞᱮ ᱮᱢᱮᱜᱼᱟᱭ᱾ ᱛᱚ ᱪᱮᱫ ᱠᱚ ᱵᱷᱩᱞ ᱛᱟᱦᱮᱸ ᱠᱟᱱᱟ ᱚᱱᱟ ᱠᱚᱵᱚᱱ ᱨᱚᱯᱚᱲᱟ᱾ ᱟᱨ ᱟᱵᱚᱨᱮᱱ ᱦᱚᱲ ᱵᱚᱥ ᱠᱚᱠᱚ ᱪᱟᱹᱞᱩᱭᱮᱫ ᱜᱮᱭᱟ, ᱴᱨᱟᱯᱷᱤᱠ ᱯᱩᱞᱤᱥ ᱠᱚᱠᱚ ᱪᱟᱹᱠᱨᱤ ᱠᱟᱜᱼᱟ, ᱠᱟᱨ ᱠᱚᱠᱚ ᱪᱟᱹᱞᱩᱭᱮᱫᱼᱟ, ᱵᱟᱭᱤᱠ ᱠᱚᱠᱚ ᱪᱟᱹᱞᱩᱭᱮᱫᱼᱟ, ᱟᱵᱚᱨᱮᱱ ᱦᱚᱲ ᱦᱚᱸ ᱟᱹᱰᱤᱜᱟᱱ ᱮᱠᱥᱤᱰᱮᱱᱴ ᱠᱚᱛᱮ ᱠᱚ ᱜᱩᱡᱩᱜ ᱠᱟᱱ ᱜᱮᱭᱟ᱾ ᱛᱚ ᱪᱮᱫ ᱪᱮᱫ ᱠᱟᱛᱷᱟ ᱠᱚ ᱱᱟᱥᱮ ᱱᱟᱥᱮ ᱫᱷᱮᱭᱟᱱ ᱠᱚ ᱮᱢ ᱞᱮᱠᱷᱟᱱ ᱫᱚ ᱱᱚᱝᱠᱟᱱᱟᱜ ᱵᱟᱭ ᱦᱩᱭ ᱫᱟᱲᱮᱭᱟᱜᱼᱟ᱾ ᱟᱨ ᱚᱠᱟ ᱠᱚ ᱴᱟᱴᱠᱟ ᱦᱩᱭᱩᱜ ᱠᱟᱱᱟ, ᱟᱵᱚᱣᱟᱜ ᱵᱷᱩᱞ ᱵᱟᱹᱱᱩᱜᱼᱟ, ᱚᱱᱟ ᱫᱚ ᱦᱟᱸᱜ ᱵᱟᱵᱚᱱ ᱢᱟᱱᱟ ᱫᱟᱲᱮᱭᱟᱜᱼᱟ ᱚᱱᱠᱟᱱ ᱮᱠᱥᱤᱰᱮᱱᱴ ᱫᱚ᱾ ᱢᱮᱱᱠᱷᱟᱱ ᱢᱤᱢᱤᱫᱴᱟᱝ ᱟᱵᱚᱣᱟᱜ ᱵᱷᱩᱞ ᱤᱫᱤ ᱠᱟᱛᱮ ᱦᱩᱭᱩᱜ ᱠᱟᱱᱟ, ᱚᱱᱟ ᱫᱚ ᱠᱚᱱᱴᱨᱳᱞ ᱜᱟᱱᱚᱜ ᱜᱮᱭᱟ᱾ ᱟᱨ ᱱᱚᱜᱼᱚᱭ ᱱᱚᱣᱟ ᱡᱟᱦᱟᱸ ᱮᱠᱥᱤᱰᱮᱱᱴ ᱮᱱᱟ, ᱱᱚᱣᱟ ᱫᱚ ᱵᱷᱩᱞ ᱢᱮᱱᱟᱜ ᱠᱷᱟᱹᱛᱤᱨ ᱮᱠᱥᱤᱰᱮᱱᱴ ᱮᱱᱟ᱾ ᱱᱚᱣᱟ ᱫᱚ ᱟᱡ ᱛᱮᱫᱚ ᱵᱟᱭ ᱦᱩᱭ ᱟᱠᱟᱱᱟ, ᱱᱚᱣᱟ ᱫᱚ ᱵᱷᱩᱞ ᱛᱟᱦᱮᱸ ᱠᱟᱱᱟ, ᱢᱤᱫᱴᱟᱝ ᱦᱚᱲᱟᱜ ᱵᱷᱩᱞ ᱥᱮ ᱵᱟᱨᱭᱟ ᱦᱚᱲᱟᱜ ᱵᱷᱩᱞ, ᱵᱷᱩᱞ ᱛᱟᱦᱮᱸ ᱠᱟᱱ ᱠᱷᱟᱹᱛᱤᱨ ᱱᱚᱣᱟ ᱮᱠᱥᱤᱰᱮᱱᱴ ᱫᱚ ᱦᱩᱭᱱᱟ᱾ ᱛᱚ ᱪᱮᱫ ᱵᱷᱩᱞ? ᱛᱚ ᱚᱱᱟ ᱠᱟᱛᱷᱟ ᱜᱮᱵᱚᱱ ᱨᱚᱯᱚᱲᱟ᱾ ᱯᱩᱭᱞᱩ ᱥᱮᱱ ᱠᱷᱚᱱᱤᱧ ᱥᱮᱱᱚᱜᱼᱟ᱾ ᱨᱮᱞ ᱜᱟᱹᱰᱤ ᱠᱟᱛᱷᱟ ᱫᱚ ᱦᱟᱸᱜ ᱛᱟᱭᱚᱢ ᱛᱮ, ᱯᱩᱭᱞᱩ ᱫᱚ ᱦᱟᱸᱜ ᱟᱵᱚ ᱵᱚᱥ ᱴᱨᱟᱠ ᱠᱟᱛᱷᱟᱧ ᱞᱟᱹᱭᱮᱜᱼᱟ᱾ ᱡᱟᱦᱟᱸ ᱛᱤᱱ ᱨᱮ ᱟᱵᱚ ᱵᱚᱥ ᱠᱚᱵᱚᱱ ᱞᱟᱜᱟᱭᱮᱜᱼᱟ, ᱟᱵᱚᱨᱮᱱ ᱦᱚᱲ ᱠᱚ ᱞᱟᱜᱟᱭᱮᱜᱼᱟ, ᱚᱱᱟ ᱨᱮᱦᱚᱸ 50 ᱞᱳᱠ, 60 ᱞᱳᱠ ᱠᱚ ᱫᱮᱡᱚᱜ ᱠᱟᱱᱟ᱾ ᱫᱮᱡ ᱚᱠᱛᱚ ᱤᱧᱤᱧ ᱧᱮᱞ ᱠᱟᱜ ᱠᱚᱣᱟ, ᱢᱮᱫ ᱛᱮ ᱯᱷᱳᱱ ᱡᱚᱠᱷᱚᱱ ᱦᱤᱡᱩᱜ ᱠᱟᱱᱟ, ᱵᱚᱥ ᱰᱨᱟᱭᱵᱷᱟᱨ ᱯᱷᱳᱱ ᱛᱮᱠᱚ ᱨᱚᱯᱚᱲ ᱠᱟᱱᱟ᱾ ᱢᱟᱹᱞᱤᱠ ᱠᱚᱠᱚ ᱯᱷᱳᱱᱮᱜᱼᱟ, "ᱦᱚᱸ ᱜᱚᱝᱠᱮ, ᱱᱚᱰᱮ ᱦᱤᱱᱟᱹᱧᱟ, ᱦᱟᱸᱰᱮ ᱦᱤᱱᱟᱹᱧᱟ, ᱱᱚᱰᱮᱧ ᱪᱟᱞᱟᱜ ᱠᱟᱱᱟ᱾" ᱱᱚᱣᱟ ᱦᱚᱸ ᱟᱹᱰᱤ ᱢᱟᱨᱟᱝ ᱵᱷᱩᱞ ᱠᱟᱱᱟ᱾ ᱯᱷᱳᱱ ᱛᱮᱵᱚᱱ ᱨᱚᱯᱚᱲᱮᱱ ᱢᱟᱱᱮ ᱦᱟᱹᱱᱤ ᱦᱚᱲᱟᱜ ᱠᱟᱛᱷᱟᱧ ᱩᱭᱦᱟᱹᱨ ᱠᱮᱜᱼᱟ, ᱡᱟᱦᱟᱸᱭ ᱥᱟᱞᱟᱜ ᱤᱧ ᱨᱚᱯᱚᱲ ᱮᱱᱟ᱾ ᱦᱚᱸ, ᱤᱱᱟᱹ ᱚᱠᱛᱚ ᱨᱮ ᱴᱟᱴᱠᱟ ᱡᱩᱫᱤ ᱪᱮᱫ ᱦᱤᱡᱩᱜ ᱠᱟᱱᱟ ᱠᱤ ᱪᱮᱫ ᱵᱟᱭ ᱦᱤᱡᱩᱜ ᱠᱟᱱᱟ, ᱤᱱᱟᱹ ᱚᱠᱛᱚ ᱨᱮ ᱫᱷᱚᱠᱟᱜᱼᱟ᱾ ᱟᱨ ᱡᱩᱫᱤ ᱤᱧ ᱵᱟᱹᱧ ᱨᱚᱯᱚᱲ ᱠᱟᱱᱟ, ᱛᱚᱵᱮ ᱫᱚ ᱥᱟᱢᱱᱟ ᱥᱮᱫ ᱨᱮ ᱢᱚᱱᱮ ᱛᱟᱦᱮᱱ ᱠᱟᱱᱟ, ᱢᱮᱫ ᱦᱚᱸ ᱛᱟᱦᱮᱱ ᱠᱟᱱᱟ᱾ ᱯᱷᱳᱱ ᱛᱮ ᱨᱚᱯᱚᱲ ᱠᱷᱟᱱ ᱫᱚ ᱢᱚᱱᱮ ᱫᱚ ᱱᱟᱸᱰᱮ ᱛᱟᱦᱮᱱ ᱠᱟᱱᱟ, ᱢᱮᱫ ᱛᱮᱫ ᱥᱟᱢᱱᱟ ᱨᱮ ᱛᱟᱦᱮᱱ ᱠᱟᱱᱟ᱾ ᱚᱱᱠᱟ ᱛᱮᱦᱚᱸ ᱮᱠᱥᱤᱰᱮᱱᱴ ᱦᱩᱭᱩᱜᱼᱟ, ᱚᱱᱟ ᱵᱷᱩᱞ ᱟᱞᱚᱵᱚᱱ ᱠᱟᱹᱢᱤᱭ ᱢᱟ᱾ ᱟᱨ ᱴᱨᱟᱯᱷᱤᱠ ᱯᱩᱞᱤᱥᱟᱜ ᱠᱟᱛᱷᱟ ᱞᱤᱧ ᱞᱟᱹᱭᱟ, ᱴᱨᱟᱯᱷᱤᱠ ᱯᱩᱞᱤᱥ ᱡᱚᱠᱷᱚᱱ ᱟᱵᱚ ᱠᱚ ᱛᱟᱦᱮᱱ ᱠᱟᱱᱟ, ᱟᱵᱚ ᱥᱤᱜᱽᱱᱟᱞ ᱠᱚ ᱮᱢᱟᱵᱚᱱ ᱠᱟᱱᱟ᱾ ᱟᱪᱪᱷᱟ, ᱤᱧ ᱫᱚ ᱦᱟᱸᱜ ᱵᱟᱹᱧ ᱵᱟᱲᱟᱭᱟ ᱦᱟᱱᱟ ᱯᱟᱥᱴᱟ ᱨᱮ ᱜᱟᱹᱰᱤ ᱦᱮᱱᱟᱜ ᱟᱥᱮ ᱵᱟᱝ᱾ ᱡᱩᱫᱤ ᱴᱨᱟᱯᱷᱤᱠ ᱯᱩᱞᱤᱥᱮ ᱞᱟᱹᱭ ᱠᱮᱜᱼᱟᱭ ᱢᱤᱫ ᱫᱷᱟᱣ, "ᱪᱚᱞᱚ ᱱᱚᱛᱮᱱ ᱠᱚ ᱪᱚᱞᱚ ᱵᱚᱱ", ᱤᱧ ᱪᱟᱞᱟᱜ ᱤᱧ ᱱᱤᱦᱟᱹᱛ ᱥᱯᱤᱰ ᱛᱮ᱾ ᱪᱟᱞᱟᱜ ᱤᱧ, ᱦᱟᱸᱰᱮ ᱡᱩᱫᱤ ᱴᱟᱴᱠᱟ ᱦᱟᱱᱛᱮ ᱠᱷᱚᱡ ᱦᱚᱸ ᱜᱟᱹᱰᱤ ᱦᱤᱡᱩᱜ ᱠᱟᱱᱟ, ᱚᱴᱳᱢᱮᱴᱤᱠ ᱤᱧ ᱫᱷᱚᱠᱟᱜᱼᱟ᱾ ᱛᱚ ᱱᱚᱰᱮ ᱫᱚ ᱰᱨᱟᱭᱵᱷᱟᱨᱟᱜ ᱵᱷᱩᱞ ᱫᱚ ᱵᱟᱝᱟ, ᱱᱚᱰᱮ ᱫᱚ ᱴᱨᱟᱯᱷᱤᱠ ᱯᱩᱞᱤᱥᱟᱜ ᱵᱷᱩᱞ᱾ ᱟᱢ ᱡᱩᱫᱤ ᱚᱱᱛᱮ ᱠᱷᱚᱡ ᱜᱟᱹᱰᱤ ᱦᱤᱡᱩᱜ ᱠᱟᱱᱟ, ᱩᱱᱤ ᱫᱚ ᱛᱤᱸᱜᱩ ᱟᱹᱣᱨᱤᱢ ᱢᱮᱛᱟᱭᱟ, ᱱᱩᱭ ᱫᱚᱢ ᱟᱲᱟᱜ ᱠᱟᱫᱮᱭᱟ, ᱱᱤᱦᱟᱹᱛᱤ ᱫᱷᱚᱠᱟᱜᱼᱟ᱾ ᱱᱚᱰᱮ ᱴᱨᱟᱯᱷᱤᱠ ᱯᱩᱞᱤᱥᱟᱜ ᱵᱷᱩᱞ ᱛᱟᱦᱮᱱ ᱠᱟᱱᱟ᱾ ᱚᱱᱟ ᱠᱷᱟᱹᱛᱤᱨ ᱴᱨᱟᱯᱷᱤᱠ ᱯᱩᱞᱤᱥ ᱠᱚᱨᱮ ᱡᱟᱦᱟᱸᱭ ᱠᱚᱵᱚᱱ ᱪᱟᱹᱠᱨᱤᱭᱮᱜᱼᱟ, ᱠᱟᱹᱴᱤᱡ ᱢᱚᱱᱮ ᱮᱢ ᱠᱟᱛᱮᱫ ᱵᱚᱱ ᱰᱤᱭᱩᱴᱤ ᱢᱟ᱾ ᱟᱨ ᱰᱤᱭᱩᱴᱤ ᱴᱟᱭᱤᱢ ᱨᱮ ᱯᱷᱳᱱ ᱠᱚ ᱟᱞᱚᱵᱚᱱ ᱤᱭᱩᱡᱽ ᱢᱟ᱾ ᱚᱱᱠᱟ ᱠᱟᱛᱷᱟ᱾ ᱰᱤᱭᱩᱴᱤ ᱪᱟᱵᱟ ᱠᱟᱛᱮ ᱟᱯᱮ ᱤᱭᱩᱡᱽ ᱯᱮ ᱥᱮ, ᱚᱥᱩᱵᱤᱫᱷᱟ ᱵᱟᱹᱱᱩᱜᱼᱟ᱾ ᱵᱟᱭᱤᱠ ᱠᱚ ᱞᱟᱜᱟ ᱡᱚᱠᱷᱟ ᱦᱚᱸ, ᱵᱟᱭᱤᱠ ᱵᱚᱱ ᱪᱟᱹᱞᱩᱭᱮᱜᱼᱟ, ᱦᱮᱞᱢᱮᱴ ᱞᱟᱜᱟᱣ ᱢᱟ ᱫᱤᱱ ᱠᱚ ᱞᱟᱹᱭᱮᱫ ᱨᱮᱦᱚᱸ, ᱥᱚᱨᱠᱟᱨᱮ ᱱᱤᱭᱚᱢᱮᱫ ᱨᱮᱦᱚᱸ ᱵᱟᱵᱚᱱ ᱞᱟᱜᱟᱭᱮᱫ ᱜᱮᱭᱟ᱾ ᱱᱤᱛ ᱫᱷᱟᱹᱵᱤᱡ ᱦᱚᱸ ᱡᱩᱫᱤ ᱤᱧ ᱢᱤᱫᱴᱮᱱ ᱵᱷᱤᱰᱤᱭᱳᱧ ᱩᱴᱷᱟᱹᱣᱟ ᱵᱟᱡᱟᱨ ᱨᱮ, ᱟᱹᱰᱤ ᱜᱟᱱ ᱦᱚᱲ ᱦᱮᱞᱢᱮᱴ ᱵᱟᱠᱚ ᱦᱚᱨᱚᱜᱟ᱾ ᱪᱮᱫ ᱠᱷᱟᱹᱛᱤᱨ ᱵᱟᱠᱚ ᱦᱚᱨᱚᱜᱟ? ᱢᱤᱫ ᱫᱤᱱ ᱦᱚᱸ ᱵᱟᱡᱟᱨ ᱛᱮ ᱥᱮᱱᱚᱜ ᱡᱚᱠᱷᱟ ᱤᱧ ᱵᱤᱱ ᱦᱮᱞᱢᱮᱴ ᱛᱮ ᱵᱟᱹᱧ ᱥᱮᱱ ᱟᱠᱟᱱᱟ᱾ ᱵᱤᱱ ᱦᱮᱞᱢᱮᱴ ᱛᱮ ᱵᱟᱭᱤᱠ ᱤᱧ ᱚᱰᱚᱠ ᱠᱮᱫ ᱠᱷᱟᱱ ᱮᱠᱥᱤᱰᱮᱱᱴ ᱠᱟᱛᱷᱟ ᱜᱤᱧ ᱩᱭᱦᱟᱹᱨᱟ ᱤᱧ ᱢᱟ᱾ ᱯᱟᱞᱮᱧ ᱫᱷᱚᱠᱟ ᱮᱢᱟᱱᱚᱜᱼᱟ, ᱚᱱᱟ ᱠᱷᱟᱹᱛᱤᱨ ᱦᱮᱞᱢᱮᱴ ᱤᱧ ᱦᱚᱨᱚᱜᱟ᱾ ᱠᱟᱨ ᱛᱮ ᱪᱟᱹᱞᱩ ᱡᱚᱠᱷᱟ ᱦᱚᱸ ᱯᱟᱞᱮ ᱥᱮᱯᱴᱤ ᱵᱮᱞᱴ, ᱢᱟᱱᱮ ᱥᱤᱴ ᱵᱮᱞᱴ ᱡᱩᱫᱤ ᱵᱟᱹᱧ ᱦᱚᱨᱚᱜᱟ, ᱯᱟᱞᱮ ᱡᱟᱦᱟᱸ ᱪᱤᱠᱟᱹᱜᱼᱟ, ᱩᱞᱴᱟᱹ ᱮᱢᱟᱱᱚᱜᱼᱟ, ᱯᱟᱞᱮᱧ ᱡᱟᱦᱟᱸ ᱪᱤᱠᱟᱹᱜᱼᱟ, ᱚᱱᱟ ᱠᱷᱟᱹᱛᱤᱨ ᱥᱤᱴ ᱵᱮᱞᱴ ᱤᱧ ᱦᱚᱨᱚᱜᱟ᱾ ᱛᱚ ᱱᱚᱣᱟ ᱠᱚᱫᱚ ᱥᱮᱯᱴᱤ ᱡᱤᱱᱤᱥ ᱠᱟᱱᱟ, ᱟᱵᱚ ᱟᱵᱚᱛᱮ ᱥᱮᱯᱴᱤ ᱛᱟᱦᱮᱸ ᱞᱟᱹᱠᱛᱤ᱾ ᱛᱚ ᱚᱱᱠᱟᱜᱮ ᱵᱟᱭᱤᱠ ᱛᱮ ᱪᱟᱞᱟᱜ ᱡᱚᱠᱷᱟ ᱦᱚᱸ ᱟᱹᱰᱤ ᱜᱟᱱ ᱦᱚᱲ ᱦᱮᱞᱢᱮᱴ ᱦᱚᱸ ᱵᱟᱠᱚ ᱦᱚᱨᱚᱜᱮᱜᱼᱟ, ᱵᱟᱠᱚ ᱞᱟᱜᱟᱣᱮᱜᱼᱟ, ᱥᱯᱤᱰ ᱛᱮ ᱜᱟᱹᱰᱤ ᱠᱚ ᱞᱟᱜᱟᱭᱮᱜᱼᱟ, ᱚᱱᱠᱟ ᱛᱮᱦᱚᱸ ᱮᱠᱥᱤᱰᱮᱱᱴ ᱦᱩᱭᱩᱜ ᱠᱟᱱᱟ᱾ ᱛᱚ ᱱᱚᱝᱠᱟ ᱟᱭᱢᱟ ᱨᱚᱠᱚᱢ ᱛᱮ ᱮᱠᱥᱤᱰᱮᱱᱴ ᱦᱩᱭᱩᱜ ᱠᱟᱱᱟ, ᱚᱱᱟ ᱟᱵᱚ ᱥᱚᱨᱠᱟᱨ ᱥᱚᱪᱮᱛᱚᱱ ᱠᱟᱛᱮ ᱨᱮᱦᱚᱸ ᱵᱟᱵᱚᱱ ᱢᱟᱱᱟᱣ ᱵᱟᱛᱟᱭᱟ᱾ ᱚᱱᱟ ᱠᱚ ᱢᱟᱱᱟᱣ ᱵᱟᱛᱟᱣ ᱞᱮᱠᱷᱟᱱ ᱟᱵᱚᱣᱟᱜ ᱜᱮ ᱱᱟᱯᱟᱭ᱾ ᱪᱟᱞᱟᱜ ᱠᱟᱱᱟ, ᱩᱱᱟᱹᱜ ᱵᱟᱠᱚ ᱠᱮᱭᱟᱨᱟ᱾ ᱟᱵᱚᱣᱟᱜ ᱜᱮ ᱱᱟᱯᱟᱭ᱾ ᱟᱨ ᱱᱚᱣᱟ ᱴᱟᱨᱱᱤᱝ ᱡᱟᱭᱜᱟ ᱠᱚᱨᱮ ᱦᱚᱨᱱ ᱠᱚ ᱢᱟᱨᱟᱣ ᱫᱚᱨᱠᱟᱨ᱾ ᱚᱠᱚᱭ ᱜᱟᱹᱰᱤ ᱦᱤᱡᱩᱜ ᱠᱟᱱᱟᱭ ᱵᱟᱵᱚᱱ ᱴᱷᱤᱠᱟᱹ ᱫᱟᱲᱮᱭᱟᱜ ᱠᱟᱱᱟ᱾ ᱟᱨ ᱴᱟᱨᱱᱤᱝ ᱡᱟᱭᱜᱟ ᱨᱮᱫᱚ ᱵᱟᱹᱭ ᱵᱟᱹᱭ ᱛᱮ ᱪᱟᱞᱟᱜ ᱫᱚᱨᱠᱟᱨ, ᱜᱟᱹᱰᱤ ᱥᱞᱤᱯᱚᱜᱼᱟ᱾ ᱴᱷᱤᱠ ᱜᱮᱭᱟ, ᱱᱚᱣᱟ ᱢᱟ ᱦᱟᱸᱜ ᱪᱟᱞᱟᱣᱮᱱᱟ ᱟᱵᱚ ᱜᱟᱹᱰᱤ ᱢᱚᱴᱚᱨ ᱠᱟᱛᱷᱟ᱾ ᱱᱤᱛᱚᱜ ᱚᱱᱟ ᱴᱨᱮᱱ ᱠᱟᱛᱷᱟ ᱵᱚᱱ ᱨᱚᱯᱚᱲᱟ, ᱡᱟᱦᱟᱸ ᱠᱷᱟᱹᱛᱤᱨ ᱮᱠᱥᱤᱰᱮᱱᱴ ᱦᱩᱭᱱᱟ᱾ ᱛᱚ ᱴᱨᱮᱱ ᱨᱮ ᱦᱟᱸᱜ ᱡᱟᱦᱟᱸᱭ ᱠᱚ ᱰᱤᱯᱞᱤ ᱵᱷᱟᱹᱜᱤ ᱧᱚᱜ ᱚᱱᱟ ᱛᱚᱨᱡᱚᱢᱟᱭ ᱟᱵᱚᱱ, ᱛᱚᱵᱮ ᱫᱚ ᱦᱟᱸᱜ ᱵᱚᱱ ᱴᱷᱤᱠᱟᱹ ᱫᱟᱲᱮᱭᱟᱜ ᱠᱟᱱᱟ ᱚᱸᱰᱮ ᱪᱮᱫ ᱯᱨᱚᱵᱞᱮᱢ ᱦᱩᱭ ᱞᱮᱱᱟ᱾ ᱟᱨ ᱚᱠᱚᱭ ᱠᱚ ᱦᱟᱸᱜ ᱵᱟᱵᱚᱱ ᱛᱚᱨᱡᱚᱢᱟ ᱠᱟᱜᱼᱟ, ᱵᱟᱵᱚᱱ ᱴᱷᱤᱠᱟᱹ ᱠᱟᱜᱼᱟ᱾ ᱛᱚ ᱤᱧ ᱫᱚ ᱦᱟᱸᱜ ᱠᱤᱪᱷᱩ ᱜᱟᱱ ᱛᱚᱨᱡᱚᱢᱟ ᱵᱟᱲᱟ ᱠᱟᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱠᱚᱨᱚᱢᱚᱱᱰᱚᱞ ᱮᱠᱥᱯᱨᱮᱥ ᱡᱟᱦᱟᱸ ᱥᱟᱞᱤᱢᱟᱨ ᱠᱷᱚᱱ ᱚᱸᱰᱮ ᱪᱮᱱᱱᱟᱭ ᱡᱟᱦᱟᱸ ᱪᱟᱞᱟᱜ ᱠᱟᱱ ᱛᱟᱦᱮᱸ, ᱚᱱᱟ ᱴᱨᱮᱱ ᱛᱮᱫᱚ ᱤᱧ ᱟᱹᱰᱤ ᱫᱷᱟᱣ ᱪᱮᱱᱱᱟᱭᱤᱧ ᱪᱟᱞᱟᱣ ᱟᱠᱟᱱᱟ, ᱟᱹᱰᱤ ᱫᱷᱟᱣ᱾ ᱠᱚᱨᱚᱢᱚᱱᱰᱚᱞ ᱮᱠᱥᱯᱨᱮᱥ ᱛᱤᱧ ᱪᱟᱞᱟᱣ ᱟᱠᱟᱱᱟᱧ, ᱨᱩᱣᱟᱹᱲ ᱟᱠᱟᱱᱟ᱾ ᱠᱤᱱᱛᱩ ᱤᱧ ᱫᱮᱡᱚᱜ ᱡᱚᱠᱷᱟ ᱫᱚ ᱚᱱᱠᱟ ᱮᱴᱠᱮᱴᱚᱬᱮ ᱵᱟᱭ ᱦᱩᱭ ᱟᱠᱟᱱᱟ᱾ ᱟᱪᱪᱷᱟ, ᱤᱱᱟᱹ ᱟᱨ ᱢᱤᱫ ᱯᱟᱥᱴᱟ ᱠᱷᱚᱱ ᱰᱟᱣᱩᱱ ᱞᱟᱭᱤᱱ ᱛᱮ ᱦᱤᱡᱩᱜ ᱠᱟᱱ ᱛᱟᱦᱮᱸᱜᱼᱟ, ᱚᱱᱟ ᱫᱚ ᱡᱚᱥᱵᱚᱱᱛᱯᱩᱨ ᱦᱟᱣᱲᱟ ᱥᱩᱯᱟᱨᱯᱷᱟᱥᱴ ᱮᱠᱥᱯᱨᱮᱥ, ᱚᱱᱟ ᱫᱚ ᱦᱩᱭᱩᱜ ᱠᱟᱱᱟ ᱵᱮᱝᱜᱟᱞᱳᱨ ᱠᱷᱚᱱ ᱦᱤᱡᱩᱜ ᱠᱟᱱ ᱛᱟᱦᱮᱸᱜᱼᱟ, ᱡᱚᱥᱵᱚᱱᱛᱯᱩᱨ ᱡᱟᱦᱟᱸ ᱵᱮᱝᱜᱟᱞᱳᱨ, ᱚᱱᱟ ᱛᱮᱦᱚᱸ ᱟᱹᱰᱤ ᱫᱷᱟᱣ ᱤᱧ ᱦᱮᱡ ᱥᱮᱱ ᱟᱠᱟᱱᱟ᱾ ᱟᱹᱰᱤ ᱫᱷᱟᱣ, ᱡᱚᱥᱵᱚᱱᱛᱯᱩᱨ ᱛᱮᱫᱚ ᱵᱟᱹᱲᱛᱤ ᱫᱷᱟᱣ ᱤᱧ ᱦᱮᱡ ᱥᱮᱱ ᱟᱠᱟᱱᱟ᱾ ᱟᱪᱪᱷᱟ᱾ ᱪᱮᱫᱟᱜ ᱥᱮ ᱡᱚᱠᱷᱚᱱ ᱤᱧ ᱵᱚᱦᱚᱨᱚᱢᱯᱩᱨ ᱨᱤᱧ ᱠᱚᱞᱮᱡᱮᱫ ᱛᱟᱦᱮᱸᱜᱼᱟ, ᱵᱟᱞᱮᱥᱚᱨ ᱠᱷᱚᱡ ᱵᱚᱦᱚᱨᱚᱢᱯᱩᱨ, ᱵᱚᱦᱚᱨᱚᱢᱯᱩᱨ ᱠᱷᱚᱡ ᱵᱟᱞᱮᱥᱚᱨ, ᱚᱱᱟ ᱴᱨᱮᱱ ᱛᱮᱜᱮ ᱡᱤᱵᱟ ᱟᱥᱵᱟ ᱤᱧ ᱠᱚᱨᱟᱣ ᱛᱟᱦᱮᱸᱜᱼᱟ᱾ ᱟᱨ ᱡᱚᱥᱵᱚᱱᱛᱯᱩᱨ ᱦᱚᱸᱧ ᱪᱟᱞᱟᱣ ᱟᱠᱟᱱᱟ, ᱟᱵᱚ ᱮᱭᱟᱨ ᱯᱷᱳᱨᱥ ᱠᱤᱪᱷᱩᱜᱟᱱ ᱮᱠᱡᱟᱢ ᱮᱢ ᱵᱮᱝᱜᱟᱞᱳᱨ ᱤᱧ ᱪᱟᱞᱟᱣ ᱞᱮᱱᱟ ᱛᱟᱞᱟᱨᱮ᱾ ᱛᱚ ᱚᱱᱟ ᱵᱞᱚᱜᱥ ᱵᱷᱤᱰᱤᱭᱳ ᱠᱚᱧ ᱟᱲᱟᱜ ᱞᱮᱜᱼᱟ ᱪᱮᱫ ᱪᱚᱝ, ᱵᱮᱝᱜᱟᱞᱳᱨ ᱪᱟᱞᱟᱜᱟ ᱞᱚᱠᱰᱟᱣᱩᱱ ᱢᱟᱲᱟᱝ ᱨᱮ, ᱟᱪᱪᱷᱟ᱾ 2018 ᱥᱟᱞ ᱨᱮ, ᱩᱱ ᱡᱚᱠᱷᱟᱜ ᱵᱟᱹᱧ ᱴᱷᱤᱠᱟᱹᱭᱮᱫᱼᱟ᱾ ᱛᱚ ᱩᱱ ᱡᱚᱠᱷᱟᱜ ᱚᱱᱟ ᱡᱚᱥᱵᱚᱱᱛᱯᱩᱨ ᱦᱟᱣᱲᱟ ᱮᱠᱥᱯᱨᱮᱥ ᱛᱮ ᱤᱧᱤᱧ ᱨᱩᱣᱟᱹᱲ ᱟᱠᱟᱱᱟ, ᱪᱟᱞᱟᱣ ᱦᱚᱸᱧ ᱪᱟᱞᱟᱣ ᱟᱠᱟᱱᱟ᱾ ᱛᱚ ᱵᱮᱝᱜᱟᱞᱳᱨ ᱪᱟᱞᱟᱜ ᱵᱟᱠᱷᱨᱟ ᱚᱱᱠᱟ ᱴᱨᱮᱱ ᱵᱟᱹᱱᱩᱜᱼᱟ, ᱵᱷᱩᱵᱽᱱᱮᱥᱚᱨ ᱠᱷᱚᱡ ᱧᱟᱢᱚᱜᱼᱟ, ᱢᱮᱱᱠᱷᱟᱱ ᱵᱟᱞᱮᱥᱚᱨ ᱯᱟᱥᱴᱟ ᱠᱷᱚᱡ ᱫᱚ ᱡᱚᱥᱵᱚᱱᱛᱯᱩᱨ ᱦᱟᱣᱲᱟ ᱜᱮ ᱧᱟᱢᱚᱜᱼᱟ, ᱦᱟᱣᱲᱟ ᱡᱚᱥᱵᱚᱱᱛᱯᱩᱨ, ᱚᱱᱟ ᱛᱮᱦᱚᱸᱧ ᱪᱟᱞᱟᱣ ᱦᱮᱡ ᱟᱠᱟᱱᱟ, ᱢᱮᱱᱠᱷᱟᱱ ᱚᱱᱠᱟ ᱮᱴᱠᱮᱴᱚᱬᱮ ᱵᱟᱭ ᱦᱩᱭ ᱠᱟᱱᱟ᱾ ᱠᱟᱛᱷᱟ ᱫᱚ ᱦᱩᱭᱩᱜ ᱠᱟᱱᱟ, ᱟᱯ ᱞᱟᱭᱤᱱ ᱛᱮ ᱡᱟᱦᱟᱸ ᱠᱤ ᱥᱮᱱᱚᱜ ᱠᱟᱱᱟ, ᱟᱯ ᱫᱚ ᱦᱟᱸᱜ ᱥᱮᱱᱚᱜ ᱠᱟᱱᱟ, ᱛᱚ ᱥᱮᱱᱚᱜ ᱞᱟᱭᱤᱱ ᱛᱮ ᱪᱟᱞᱟᱜ ᱠᱟᱱ ᱛᱟᱦᱮᱸᱜᱼᱟ ᱠᱳᱞᱠᱟᱛᱟ ᱠᱷᱚᱡ ᱡᱟᱦᱟᱸ ᱪᱮᱱᱱᱟᱭ ᱪᱟᱞᱟᱜ ᱠᱟᱱ ᱛᱟᱦᱮᱸᱜᱼᱟ ᱦᱟᱣᱲᱟ ᱮᱠᱥᱯᱨᱮᱥ, ᱦᱟᱣᱲᱟ ᱠᱷᱚᱱ ᱠᱚᱨᱚᱢᱚᱱᱰᱚᱞ ᱮᱠᱥᱯᱨᱮᱥ, ᱦᱟᱣᱲᱟ ᱪᱮᱱᱱᱟᱭ ᱠᱚᱨᱚᱢᱚᱱᱰᱚᱞ ᱮᱠᱥᱯᱨᱮᱥ ᱥᱮᱱᱚᱜ ᱠᱟᱱ ᱛᱟᱦᱮᱸᱜᱼᱟ ᱱᱚᱝᱠᱟᱛᱮ ᱞᱮᱸᱜᱟ ᱯᱟᱥᱴᱟ ᱛᱮ, ᱟᱯ ᱞᱟᱭᱤᱱ᱾ ᱰᱟᱣᱩᱱ ᱞᱟᱭᱤᱱ ᱢᱮᱱᱫᱚ ᱨᱩᱣᱟᱹᱲ ᱠᱟᱱᱟ, ᱨᱩᱣᱟᱹᱲ ᱠᱟᱱ ᱛᱟᱦᱮᱸᱜᱼᱟ ᱡᱚᱥᱵᱚᱱᱛᱯᱩᱨ ᱦᱟᱣᱲᱟ, ᱦᱟᱣᱲᱟ ᱦᱤᱡᱩᱜ ᱠᱟᱱ ᱛᱟᱦᱮᱸᱜᱼᱟ ᱡᱚᱥᱵᱚᱱᱛᱯᱩᱨ ᱠᱷᱚᱡ, ᱢᱟᱱᱮ ᱡᱚᱥᱵᱚᱱᱛᱯᱩᱨ ᱠᱷᱚᱡ ᱵᱮᱝᱜᱟᱞᱳᱨ ᱠᱷᱚᱡ᱾ ᱱᱚᱣᱟ ᱞᱟᱭᱤᱱ ᱛᱮ, ᱰᱟᱣᱩᱱ ᱞᱟᱭᱤᱱ ᱛᱮ ᱱᱩᱠᱤᱱ ᱫᱚᱠᱤᱱ ᱱᱚᱝᱠᱟ ᱠᱤᱱ ᱠᱨᱚᱥ ᱮᱫ ᱛᱟᱦᱮᱸᱜᱼᱟ ᱵᱟᱦᱟᱱᱟᱜᱟ ᱥᱴᱮᱥᱚᱱ ᱥᱩᱨ ᱨᱮ᱾ ᱟᱪᱪᱷᱟ᱾ ᱱᱚᱝᱠᱟ ᱠᱤᱱ ᱠᱨᱚᱥᱚᱜ ᱛᱟᱦᱮᱸᱜ, ᱥᱤᱫᱷᱟᱹ ᱥᱤᱫᱷᱟᱹ ᱠᱤᱱ ᱠᱨᱚᱥᱚᱜ ᱛᱟᱦᱮᱸᱜ᱾ ᱮᱠᱥᱤᱰᱮᱱᱴ ᱨᱮᱱᱟᱜ ᱪᱮᱫ ᱦᱚᱸ ᱪᱟᱱᱥ ᱜᱮ ᱵᱟᱭ ᱛᱟᱦᱮᱸᱜᱼᱟ᱾ ᱱᱩᱭ ᱦᱚᱸ ᱥᱤᱫᱷᱟᱹᱭ ᱩᱴᱷᱟᱹᱣ ᱠᱚᱜᱼᱟᱭ, ᱱᱩᱭ ᱦᱚᱸ ᱥᱤᱫᱷᱟᱹ, ᱥᱤᱜᱽᱱᱟᱞ ᱦᱚᱸᱠᱤᱱ ᱧᱟᱢ ᱠᱟᱜᱼᱟ᱾ 100 100 ᱨᱮᱠᱤᱱ ᱪᱟᱞᱟᱜ ᱠᱟᱱ ᱛᱟᱦᱮᱸᱜ, ᱱᱩᱭ ᱦᱚᱸ 130 ᱥᱮ ᱛᱤᱱᱟᱹᱜ ᱥᱯᱤᱰ, ᱱᱩᱭ ᱦᱚᱸ 110, 15, 20 ᱨᱮ ᱛᱤᱱᱟᱹᱜ ᱜᱟᱱ ᱥᱯᱤᱰ ᱨᱮ ᱛᱟᱦᱮᱸ ᱠᱟᱱᱟ, 100 ᱪᱮᱛᱟᱱ ᱨᱮᱜᱮ ᱵᱟᱱᱟᱨ ᱠᱤᱱ ᱛᱟᱦᱮᱸ ᱠᱟᱱᱟ, ᱥᱯᱤᱰ ᱨᱮᱠᱤᱱ ᱛᱟᱦᱮᱸ ᱠᱟᱱᱟ, ᱪᱮᱫᱟᱜ ᱥᱮ ᱞᱟᱭᱤᱱ ᱠᱞᱤᱭᱟᱨ ᱜᱮᱭᱟ᱾ ᱦᱳᱭ, ᱦᱳᱭ᱾ ᱴᱷᱤᱠ ᱜᱮᱭᱟ, ᱵᱟᱝ ᱮᱠᱥᱤᱰᱮᱱᱴ ᱦᱩᱭ ᱠᱚᱜᱼᱟ, ᱞᱳᱠᱳ ᱯᱟᱭᱞᱚᱴᱟᱜ ᱵᱷᱩᱞ ᱦᱚᱸ ᱵᱟᱹᱱᱩᱜᱼᱟ, ᱥᱤᱫᱷᱟᱹ ᱟᱨᱟᱢ ᱥᱮ ᱡᱷᱚᱛᱚ ᱦᱚᱲ ᱠᱚ ᱥᱮᱱᱚᱜ ᱠᱟᱱᱟ ᱥᱯᱤᱰ ᱪᱮᱛᱟᱱ ᱨᱮ᱾ ᱟᱨ ᱚᱱᱟ ᱵᱟᱦᱟᱱᱚᱜᱟ ᱥᱴᱚᱯᱮᱡᱽ ᱫᱚ ᱟᱠᱚᱣᱟᱜ ᱵᱟᱝ ᱠᱟᱱᱟ, ᱵᱟᱞᱮᱥᱚᱨ ᱨᱮᱠᱚ ᱛᱤᱸᱜᱩᱭᱟ, ᱵᱟᱞᱮᱥᱚᱨ ᱠᱷᱚᱡ ᱵᱷᱚᱫᱨᱚᱠ ᱨᱮᱠᱚ ᱛᱤᱸᱜᱩᱭᱟ, ᱥᱯᱤᱰ ᱪᱮᱛᱟᱱ ᱨᱮ ᱜᱟᱹᱰᱤ ᱴᱷᱤᱠ ᱜᱮ ᱪᱟᱞᱟᱜ ᱠᱟᱱ ᱛᱟᱦᱮᱸᱜᱼᱟ᱾ ᱢᱮᱱᱠᱷᱟᱱ ᱡᱷᱚᱛᱚ ᱦᱩᱰᱤᱧ ᱦᱩᱰᱤᱧ ᱥᱴᱚᱯᱮᱡᱽ ᱨᱮᱜᱮ ᱢᱟᱞ ᱜᱟᱹᱰᱤ ᱛᱤᱸᱜᱩ ᱵᱟᱠᱷᱨᱟ ᱟᱨ ᱵᱟᱨᱭᱟ ᱜᱟᱱ ᱯᱞᱟᱴᱯᱷᱚᱨᱢ ᱛᱟᱦᱮᱸ ᱠᱚᱜ ᱜᱮᱭᱟ᱾ ᱚᱱᱟ ᱫᱚ ᱪᱤᱠᱟᱹᱜᱼᱟ, ᱜᱚᱴᱟ ᱫᱩᱱᱤᱭᱟᱹ ᱨᱮᱜᱮ, ᱟᱵᱚ ᱥᱮᱫ ᱨᱮᱫᱚ ᱡᱟᱹᱥᱛᱤ ᱩᱲᱤᱥᱥᱟ ᱠᱚᱨᱮ, ᱮᱴᱟᱜ ᱡᱟᱭᱜᱟ ᱫᱚ ᱵᱟᱹᱧ ᱞᱟᱹᱭᱟ, ᱩᱲᱤᱥᱥᱟ ᱠᱚᱨᱮ ᱫᱚ ᱵᱟᱨᱭᱟ ᱜᱮ, ᱚᱯ ᱞᱟᱭᱤᱱ ᱢᱤᱫᱴᱟᱝ ᱛᱟᱦᱮᱱᱟ, ᱰᱟᱣᱩᱱ ᱞᱟᱭᱤᱱ ᱢᱤᱫᱴᱟᱝ ᱛᱟᱦᱮᱱᱟ, ᱚᱱᱟ ᱛᱮᱜᱮ ᱢᱟᱞ ᱜᱟᱹᱰᱤ ᱠᱚᱦᱚᱸ ᱥᱮᱱᱚᱜᱼᱟ᱾ ᱢᱮᱱᱠᱷᱟᱱ ᱚᱱᱟ ᱞᱳᱠᱟᱞ ᱥᱴᱚᱯᱮᱡᱽ ᱨᱮ, ᱠᱟᱹᱴᱤᱡ ᱠᱟᱹᱴᱤᱡ ᱥᱴᱮᱥᱚᱱ ᱨᱮ, ᱩᱱᱤ ᱫᱚ ᱢᱟᱞ ᱜᱟᱹᱰᱤ ᱫᱚᱭ ᱪᱟᱞᱟᱜ ᱛᱮ ᱟᱡᱟᱜ ᱞᱟᱭᱤᱱ ᱛᱮ ᱪᱟᱞᱟᱣ ᱠᱟᱛᱮ ᱮ ᱛᱤᱸᱜᱩ ᱠᱚᱜᱼᱟᱭ᱾ ᱟᱡᱟᱜ ᱞᱟᱭᱤᱱ ᱢᱟᱱᱮ ᱱᱩᱠᱤᱱ ᱡᱩᱫᱤ 1 ᱟᱨ 2 ᱛᱮᱠᱤᱱ ᱡᱤᱵᱟ ᱟᱥᱵᱟᱭᱮᱜᱼᱟ, ᱛᱚᱵᱮ ᱫᱚ ᱦᱟᱱᱛᱮ ᱨᱮ ᱢᱤᱫᱴᱟᱝ, 3 ᱠᱚ ᱥᱮᱫ ᱨᱮ ᱢᱤᱫᱴᱟᱝ ᱛᱟᱦᱮᱸ ᱠᱚᱜᱼᱟᱭ, ᱟᱪᱪᱷᱟ᱾ ᱠᱤ ᱱᱟᱣᱟ ᱯᱟᱥᱴᱟ ᱨᱮ ᱢᱤᱫᱴᱟᱝ ᱮ ᱛᱟᱦᱮᱸ ᱠᱚᱜᱼᱟᱭ, ᱱᱟᱣᱟ ᱯᱟᱥᱴᱟ ᱨᱮ ᱢᱤᱫᱴᱟᱝ ᱛᱟᱦᱮᱸ ᱠᱚᱜᱼᱟ, ᱚᱱᱟ ᱫᱚ ᱛᱟᱦᱮᱸ ᱵᱟᱠᱷᱨᱟ᱾ ᱚᱱᱟ ᱛᱮᱫᱚ ᱜᱟᱹᱰᱤ ᱪᱟᱞᱟᱜᱼᱟ, ᱢᱟᱞ ᱜᱟᱹᱰᱤ ᱱᱚᱝᱠᱟ ᱱᱚᱣᱟ ᱥᱚᱲᱚᱠ ᱢᱟ ᱱᱚᱝᱠᱟ ᱪᱟᱞᱟᱣ ᱟᱠᱟᱱᱟ, ᱱᱚᱣᱟ ᱛᱮᱫᱚ ᱱᱚᱰᱮ ᱠᱷᱚᱡ ᱱᱟᱛᱮ ᱪᱟᱞᱟᱜ ᱛᱮ ᱱᱚᱝᱠᱟ ᱛᱮ ᱟᱹᱪᱩᱨ ᱛᱮ ᱱᱚᱛᱮ ᱨᱮ ᱛᱟᱦᱮᱸ ᱠᱚᱜᱼᱟᱭ᱾ ᱱᱚᱜᱼᱚ ᱱᱚᱝᱠᱟ ᱯᱩᱱᱭᱟᱹ ᱞᱟᱭᱤᱱ ᱫᱚ ᱱᱚᱝᱠᱟ ᱛᱤᱧ ᱵᱩᱡᱷᱟᱹᱣ ᱟᱯᱮ ᱠᱟᱱ ᱛᱟᱵᱚᱱᱟ᱾ ᱱᱚᱣᱟ ᱛᱮ ᱪᱟᱞᱟᱜ ᱠᱟᱱᱟ, ᱱᱚᱣᱟ ᱞᱟᱭᱤᱱ ᱛᱮ ᱠᱚᱨᱚᱢᱚᱱᱰᱚᱞ ᱮᱠᱥᱯᱨᱮᱥ, ᱱᱚᱣᱟ ᱞᱟᱭᱤᱱ ᱛᱮ ᱡᱚᱥᱵᱚᱱᱛᱯᱩᱨ ᱦᱟᱣᱲᱟ ᱮᱠᱥᱯᱨᱮᱥ ᱦᱤᱡᱩᱜ ᱠᱟᱱᱟ᱾ ᱛᱚ ᱱᱚᱝᱠᱟ ᱛᱮ ᱪᱟᱞᱟᱣ ᱠᱟᱛᱮ ᱱᱟᱛᱮ ᱨᱮ ᱢᱤᱫᱴᱟᱝ ᱥᱚᱲᱚᱠ ᱦᱮᱱᱟᱜᱼᱟ, ᱱᱟᱛᱮ ᱨᱮ ᱢᱤᱫᱴᱟᱝ ᱥᱚᱲᱚᱠ ᱦᱮᱱᱟᱜᱼᱟ᱾ ᱱᱚᱣᱟ ᱨᱮᱫᱚ ᱢᱟᱞᱜᱟᱹᱰᱤ ᱛᱤᱸᱜᱩ ᱟᱠᱟᱱᱟ, ᱱᱚᱣᱟ ᱨᱮᱦᱚᱸ ᱢᱟᱞᱜᱟᱹᱰᱤ ᱛᱤᱸᱜᱩ ᱟᱠᱟᱱᱟ᱾ ᱩᱱᱤ ᱫᱚ ᱪᱟᱞᱟᱜ ᱟᱭ ᱱᱚᱣᱟ ᱞᱟᱭᱤᱱ ᱛᱮᱜᱮ, ᱛᱟᱨᱯᱚᱨᱮ ᱟᱹᱪᱩᱨᱚᱜ ᱟᱭ, ᱟᱹᱪᱩᱨ ᱠᱟᱛᱮ ᱚᱸᱰᱮ ᱛᱤᱸᱜᱩᱱᱟ᱾ ᱚᱸᱰᱮ ᱵᱟᱹᱭ ᱵᱟᱹᱭ ᱛᱮᱠᱚ ᱪᱟᱞᱟᱜᱼᱟ, ᱟᱹᱪᱩᱨᱚᱜᱼᱟ᱾ ᱟᱹᱪᱩᱨ ᱡᱟᱭᱜᱟ ᱨᱮᱫᱚ ᱵᱟᱹᱭ ᱵᱟᱹᱭ ᱛᱮᱜᱮ ᱴᱨᱮᱱ ᱪᱟᱞᱟᱜᱼᱟ᱾ ᱱᱩᱭ ᱫᱚ ᱥᱯᱤᱰ ᱨᱮ ᱦᱮᱱᱟᱭ, ᱱᱩᱭ ᱫᱚ ᱟᱹᱪᱩᱨ ᱨᱮᱱᱟᱜ ᱵᱟᱹᱱᱩᱜᱼᱟ᱾ ᱱᱩᱜᱼᱩ ᱱᱩᱭ ᱢᱩᱨᱩᱠᱷ ᱦᱚᱲ ᱫᱚ ᱥᱴᱮᱥᱚᱱ ᱢᱟᱥᱴᱟᱨ ᱯᱷᱳᱱ ᱛᱮ ᱨᱚᱯᱚᱲ ᱠᱟᱱ ᱛᱟᱦᱮᱸᱜ ᱟᱭ, ᱡᱟᱦᱟᱸᱭ ᱥᱤᱜᱽᱱᱟᱞ ᱮ ᱮᱢᱚᱜ ᱟᱭ᱾ ᱥᱴᱮᱥᱚᱱ ᱢᱟᱥᱴᱟᱨ ᱮ ᱦᱩᱭ ᱫᱟᱲᱮᱭᱟᱜᱼᱟᱭ, ᱥᱤᱜᱽᱱᱟᱞ ᱢᱟᱥᱴᱟᱨ ᱮ ᱦᱩᱭ ᱫᱟᱲᱮᱭᱟᱜᱼᱟᱭ, ᱡᱟᱦᱟᱸᱭ ᱜᱮ, ᱡᱟᱦᱟᱸᱭ ᱥᱤᱜᱽᱱᱟᱞ ᱮ ᱮᱢᱚᱜ ᱟᱭ, ᱩᱱᱤ ᱦᱚᱲᱟᱜ ᱠᱟᱛᱷᱟ ᱱᱚᱰᱮ ᱫᱚ ᱨᱚᱯᱚᱲ ᱦᱩᱭᱩᱜ ᱠᱟᱱᱟ᱾ ᱚᱱᱟ ᱢᱤᱫᱴᱟᱝ ᱨᱩᱢ ᱛᱟᱦᱮᱱᱟ, ᱥᱤᱜᱽᱱᱟᱞ ᱨᱩᱢ᱾ ᱩᱱᱤ ᱫᱚ ᱱᱚᱜᱼᱚᱭ ᱡᱮ ᱢᱟᱞ ᱜᱟᱹᱰᱤ ᱪᱟᱞᱟᱣᱮᱱ ᱫᱚ, ᱩᱱ ᱡᱚᱠᱷᱟ ᱩᱱᱤ ᱦᱚᱨᱮ ᱠᱷᱩᱞᱟᱹᱣ ᱟᱫᱮ ᱛᱟᱦᱮᱸᱜ ᱟᱭ᱾ ᱦᱳᱭ, ᱦᱳᱭ᱾ ᱦᱚᱨᱮ ᱠᱷᱩᱞᱟᱹᱣ ᱟᱫᱮ ᱛᱟᱦᱮᱸᱜ ᱟᱭ, ᱡᱷᱤᱡ ᱟᱫᱮ ᱛᱟᱦᱮᱸᱜ ᱟᱭ, ᱢᱟᱞ ᱜᱟᱹᱰᱤ ᱱᱚᱝᱠᱟ ᱪᱟᱞᱟᱣ ᱠᱟᱛᱮ ᱥᱤᱫᱷᱟᱹ ᱱᱚᱝᱠᱟᱭ ᱟᱹᱪᱩᱨ ᱠᱮᱫ ᱛᱮ ᱞᱮᱸᱜᱟ ᱯᱟᱥᱴᱟ ᱛᱮ ᱢᱟᱞ ᱜᱟᱹᱰᱤ ᱛᱤᱸᱜᱩᱭᱮᱱᱟ᱾ ᱛᱤᱸᱜᱩ ᱯᱚᱨᱮ ᱚᱱᱟ ᱥᱚᱲᱚᱠ ᱫᱚ ᱵᱟᱭ ᱵᱚᱱᱫ ᱠᱟᱜᱼᱟ, ᱚᱱᱟ ᱫᱚ ᱤᱱᱴᱟᱨᱞᱚᱠᱤᱝ ᱦᱩᱭᱩᱜᱼᱟ᱾ ᱱᱚᱝᱠᱟ ᱡᱚᱠᱷᱚᱱ ᱱᱚᱝᱠᱟ ᱛᱟᱦᱮᱸ ᱠᱚᱜᱼᱟ, ᱱᱚᱣᱟ ᱥᱤᱫᱷᱟᱹ ᱴᱨᱮᱱ ᱪᱟᱞᱟᱜ ᱠᱟᱱᱟ, ᱢᱟᱞ ᱜᱟᱹᱰᱤ ᱡᱚᱠᱷᱚᱱ ᱱᱟᱛᱮ ᱟᱹᱪᱩᱨᱟᱭ, ᱛᱚᱵᱮ ᱫᱚ ᱱᱚᱣᱟ ᱫᱚᱠᱚ ᱱᱚᱜᱼᱚ ᱱᱚᱝᱠᱟ ᱠᱚ ᱢᱩᱰᱨᱩᱡ ᱜᱚᱫ ᱠᱟᱜᱼᱟ, ᱱᱚᱣᱟ ᱠᱚ ᱱᱟᱛᱮ ᱜᱚᱫ ᱠᱟᱜᱼᱟ᱾ ᱱᱟᱛᱮ ᱜᱚᱫ ᱠᱟᱜ ᱠᱷᱟᱱ ᱫᱚ ᱚᱱᱟ ᱨᱮᱞ ᱜᱟᱹᱰᱤ ᱥᱚᱲᱚᱠ ᱫᱚ ᱚᱴᱳᱢᱮᱴᱤᱠ ᱱᱚᱛᱮ ᱪᱟᱞᱟᱜᱼᱟ᱾ ᱟᱫᱚ ᱢᱟᱲᱟᱝ ᱥᱮᱫ ᱫᱚ ᱵᱟᱝ ᱪᱟᱞᱟᱜᱼᱟ, ᱢᱟᱲᱟᱝ ᱥᱮᱫᱟᱜ ᱫᱚ ᱞᱚᱠᱚᱜᱼᱟ, ᱱᱚᱛᱮ ᱪᱟᱞᱟᱜᱼᱟ ᱚᱴᱳᱢᱮᱴᱤᱠ᱾ ᱱᱚᱝᱠᱟ ᱛᱮ ᱪᱟᱞᱟᱜ ᱛᱮ ᱱᱚᱛᱮ ᱨᱮ ᱛᱤᱸᱜᱩᱱᱟ᱾ ᱤᱱᱟᱹ ᱯᱚᱨᱮ ᱱᱚᱣᱟ ᱫᱚ ᱫᱩᱥᱨᱟᱹ ᱠᱚ ᱥᱤᱫᱷᱟᱹ ᱨᱩᱣᱟᱹᱲᱟ, ᱥᱩᱭᱤᱪ ᱛᱮᱜᱮ ᱥᱤᱫᱷᱟᱹᱜᱼᱟ᱾ ᱤᱱᱟᱹ ᱯᱚᱨᱮ ᱥᱤᱫᱷᱟᱹ ᱡᱚ ᱚᱠᱟ ᱞᱚᱠ ᱠᱚᱜᱼᱟ, ᱥᱤᱫᱷᱟᱹ ᱫᱚ ᱠᱷᱩᱞᱟᱹᱜᱼᱟ, ᱱᱟᱛᱮ ᱞᱚᱠᱚᱜᱼᱟ ᱜᱟᱹᱰᱤ᱾ ᱟᱫᱚ ᱚᱴᱳᱢᱮᱴᱤᱠ ᱟᱫᱚ ᱚᱸᱰᱮ ᱱᱚᱛᱮ ᱪᱟᱦᱟᱣ ᱨᱮᱦᱚᱸ ᱵᱟᱭ ᱟᱹᱪᱩᱨᱚᱜᱼᱟ, ᱥᱤᱫᱷᱟᱹ ᱜᱮ ᱪᱟᱞᱟᱜᱼᱟ᱾ ᱱᱩᱭ ᱢᱩᱨᱩᱠᱷ ᱦᱚᱲ ᱫᱚ, ᱱᱩᱭ ᱫᱚ ᱯᱷᱳᱱ ᱛᱮ ᱨᱚᱯᱚᱲ ᱠᱟᱱ ᱛᱟᱦᱮᱸᱜ ᱥᱮ ᱪᱮᱫ ᱮ ᱪᱤᱠᱟᱹᱭᱮᱫ ᱛᱟᱦᱮᱸᱜ ᱥᱮ, ᱩᱱᱟᱹᱜ ᱰᱤᱥᱴᱟᱨᱵ ᱢᱟᱭ, ᱢᱟᱞ ᱜᱟᱹᱰᱤ ᱪᱟᱞᱟᱣ ᱦᱚᱪᱚ ᱟᱫᱮᱭᱟᱭ, ᱱᱚᱛᱮ ᱠᱷᱩᱞᱟᱹᱣ ᱟᱫᱮᱭᱟᱭ, ᱤᱱᱟᱹ ᱯᱚᱨᱮ ᱫᱚ ᱱᱚᱣᱟ ᱫᱚ ᱤᱱᱠᱟᱹ ᱜᱮ ᱢᱮᱱᱟᱜᱼᱟ᱾ ᱵᱟᱭ ᱵᱚᱱᱫ ᱠᱟᱜᱼᱟ᱾ ᱱᱚᱣᱟ ᱫᱚ ᱵᱟᱭ ᱵᱚᱱᱫ ᱠᱟᱜᱼᱟᱭ, ᱵᱟᱭ ᱞᱚᱠ ᱠᱟᱜᱼᱟᱭ᱾ ᱠᱚᱨᱚᱢᱚᱱᱰᱚᱞ ᱮᱠᱥᱯᱨᱮᱥ ᱫᱚ ᱥᱤᱫᱷᱟᱹᱭ ᱪᱟᱞᱟᱜ ᱠᱟᱱᱟᱭ, ᱩᱱᱤ ᱢᱟ ᱥᱤᱜᱽᱱᱟᱞ ᱦᱚᱸ ᱥᱤᱫᱷᱟᱹᱭ ᱧᱟᱢ ᱠᱟᱜᱼᱟᱭ᱾ ᱥᱤᱫᱷᱟᱹ ᱜᱮᱭ ᱪᱟᱞᱟᱜ ᱠᱟᱱᱟᱭ ᱥᱚᱭ ᱪᱮᱛᱟᱱ ᱛᱮ᱾ ᱩᱱᱤ ᱫᱚ ᱛᱷᱚᱲᱤ ᱥᱚᱲᱚᱠ ᱫᱚᱭ ᱠᱚᱭᱚᱜ ᱤᱫᱤᱭᱮᱫᱼᱟᱭ, ᱞᱚᱠ ᱟᱠᱟᱱᱟ ᱥᱮ ᱵᱟᱝ, ᱩᱱᱤ ᱫᱚ ᱥᱤᱫᱷᱟᱹ ᱜᱮᱭ ᱪᱟᱞᱟᱜ ᱠᱟᱱᱟᱭ᱾ ᱜᱟᱹᱰᱤ ᱡᱚᱠᱷᱚᱱ ᱱᱚᱰᱮ ᱥᱮᱴᱮᱨ ᱮᱱᱟ, ᱟᱫᱚ ᱱᱚᱛᱮ ᱫᱚ ᱪᱟᱠᱟ ᱫᱚ ᱵᱟᱭ ᱫᱟᱹᱲ ᱞᱮᱜᱼᱟ, ᱱᱟᱛᱮ ᱢᱟ ᱞᱚᱠ ᱜᱮ᱾ ᱪᱟᱠᱟ ᱫᱚ ᱚᱴᱳᱢᱮᱴᱤᱠ ᱱᱚᱜᱼᱚᱭ ᱱᱚᱣᱟ ᱪᱮᱛᱟᱱ ᱛᱮᱜᱮ ᱱᱚᱛᱮ ᱜᱮᱭ ᱫᱟᱹᱲ ᱠᱮᱜᱼᱟ᱾ ᱱᱚᱛᱮ ᱡᱚᱠᱷᱚᱱᱮ ᱫᱟᱹᱲ ᱠᱮᱜᱼᱟ, ᱱᱚᱰᱮ ᱢᱟ ᱢᱟᱞ ᱜᱟᱹᱰᱤ ᱛᱤᱸᱜᱩ ᱞᱮᱱᱟ᱾ ᱢᱟᱞ ᱜᱟᱹᱰᱤ ᱨᱮ ᱫᱷᱟᱠᱠᱟ᱾ ᱢᱟᱞ ᱜᱟᱹᱰᱤ ᱨᱮ ᱫᱷᱟᱠᱠᱟᱭᱮᱱ ᱠᱷᱟᱱ ᱫᱚ ᱯᱟᱹᱪᱷᱞᱟᱹ ᱥᱮᱫᱟᱜ ᱵᱚᱜᱤ, ᱚᱱᱟ ᱤᱧᱡᱤᱱ ᱠᱚ ᱡᱚᱛᱚ ᱯᱷᱟᱱᱴᱤᱞ ᱪᱟᱵᱟᱭᱮᱱᱟ᱾ ᱯᱷᱟᱱᱴᱤᱞ ᱮᱱ ᱠᱷᱟᱱ ᱦᱟᱱᱠᱟ ᱛᱮ ᱡᱚ ᱦᱤᱡᱩᱜ ᱠᱟᱱ ᱛᱟᱦᱮᱸᱫ ᱫᱚ ᱡᱚᱥᱵᱚᱱᱛᱯᱩᱨ ᱮᱠᱥᱯᱨᱮᱥ, ᱦᱟᱹᱱᱤ ᱠᱚᱴᱮᱡ ᱠᱮᱫᱮ᱾ ᱟᱫᱚ ᱚᱱᱟ ᱜᱟᱸᱰᱮᱭᱮᱱᱟ᱾ ᱜᱟᱸᱰᱮᱭᱮᱱ ᱠᱷᱟᱱ ᱢᱟ ᱦᱟᱹᱱᱤ ᱠᱚᱴᱮᱡ ᱮᱱᱟᱭ ᱥᱮ, ᱠᱚᱴᱮᱡ ᱮᱱ ᱠᱷᱟᱱ ᱩᱱᱤ ᱦᱚᱸᱭ ᱯᱷᱟᱱᱴᱤᱞ ᱮᱱᱟ᱾ ᱩᱱᱤ ᱦᱚᱸ ᱚᱱᱟ ᱵᱟᱹᱫᱽ ᱥᱮᱱᱮ ᱯᱷᱟᱱᱴᱤᱞ ᱮᱱᱟ, ᱪᱮᱛᱟᱱ ᱞᱟᱛᱟᱨ ᱵᱚᱜᱤ ᱪᱚᱲᱦᱟᱣ ᱮᱱᱟ᱾ ᱠᱟᱛᱷᱟ ᱫᱚ ᱱᱚᱜᱼᱚ ᱱᱚᱣᱟ᱾ ᱛᱚᱵᱮ ᱵᱷᱩᱞ ᱵᱚᱱ ᱵᱟᱰᱟᱭ ᱠᱮᱜᱼᱟ᱾ ᱚᱠᱚᱭᱟᱜ ᱵᱷᱩᱞ ᱫᱚ? ᱩᱱᱤ ᱦᱚᱲᱟᱜ᱾ ᱥᱤᱜᱽᱱᱮᱞ ᱵᱟᱞᱟ᱾ ᱪᱮᱫ ᱮ ᱪᱤᱠᱟᱹᱭᱮᱫ ᱛᱟᱦᱮᱸᱫ ᱚᱱᱟ ᱫᱚ ᱟᱡ ᱮ ᱵᱟᱰᱟᱭᱟ, ᱥᱮ ᱫᱩᱫᱲᱩᱢ ᱠᱟᱱ ᱛᱟᱦᱮᱸᱫ ᱟᱭ ᱥᱮ ᱪᱮᱫ? ᱟᱨᱮ ᱢᱟᱞ ᱜᱟᱹᱰᱤᱢ ᱵᱚᱞᱚ ᱠᱮᱜᱼᱟ ᱢᱤᱫᱴᱟᱝ ᱴᱨᱟᱠ ᱨᱮ, ᱚᱱᱟ ᱦᱚᱨ ᱫᱚ ᱵᱚᱱᱫ ᱛᱟᱨᱟᱭ ᱚᱱᱟ ᱢᱟᱢ ᱧᱮᱞᱮᱫ ᱜᱮ ᱫᱚ, ᱢᱟᱞ ᱜᱟᱹᱰᱤᱧ ᱯᱟᱨᱚᱢ ᱢᱟᱞ ᱜᱟᱹᱰᱤ ᱯᱟᱨᱚᱢ ᱦᱚᱪᱚ, ᱯᱟᱨᱚᱢ ᱮᱱᱟ, ᱵᱚᱞᱚᱭᱮᱱᱟ, ᱛᱤᱸᱜᱩᱭᱮᱱᱟ, ᱢᱟᱞ ᱜᱟᱹᱰᱤ ᱵᱚᱱᱫ ᱢᱮ᱾ ᱥᱟᱸᱜᱮ ᱥᱟᱝ ᱢᱟ ᱜᱟᱹᱰᱤ ᱵᱟᱝ ᱦᱤᱡᱩᱜᱼᱟ᱾ ᱦᱳᱭ᱾ 10 ᱢᱤᱱᱤᱴ ᱜᱟᱱ ᱫᱚ ᱴᱟᱭᱤᱢ ᱞᱟᱜᱟᱜ ᱜᱮᱭᱟ᱾ ᱢᱤᱫᱴᱟᱝ ᱜᱟᱹᱰᱤ ᱵᱚᱞᱚ, ᱢᱟᱞ ᱜᱟᱹᱰᱤ ᱵᱚᱞᱚ ᱯᱚᱨᱮ 10 ᱢᱤᱱᱤᱴ ᱜᱟᱱ ᱯᱚᱨᱮ ᱱᱟᱣᱟ ᱜᱟᱹᱰᱤ ᱫᱚ ᱥᱮᱴᱮᱨ ᱠᱚᱜᱼᱟ᱾ 10 ᱢᱤᱱᱤᱴ ᱦᱚᱸᱢ ᱦᱤᱲᱤᱧ ᱠᱮᱜᱼᱟ, ᱟᱢ ᱫᱚ ᱚᱱᱟ ᱦᱚᱨ ᱜᱮ ᱵᱟᱢ ᱵᱚᱱᱫ ᱫᱟᱲᱮᱭᱟᱜᱼᱟ, ᱱᱟᱣᱟ ᱦᱚᱨᱮᱢ ᱠᱷᱩᱞᱟᱹᱣ ᱠᱮᱭᱟ ᱦᱩᱱᱟᱹᱝ᱾ ᱱᱚᱣᱟ ᱪᱟᱞᱟᱣᱮᱱᱟ, ᱥᱤᱫᱷᱟᱹᱢ ᱵᱚᱱᱫ ᱵᱟᱥ, ᱪᱟᱞᱟᱣᱮᱱᱟ, ᱥᱤᱫᱷᱟᱹᱢ ᱵᱚᱱᱫ ᱠᱮᱜᱼᱟ᱾ ᱤᱱᱟᱹ ᱜᱮ ᱛᱟᱢ ᱰᱤᱭᱩᱴᱤ᱾ ᱚᱱᱟ ᱵᱟᱭ ᱵᱚᱱᱫ ᱠᱟᱜᱼᱟᱭ, ᱦᱩᱭᱮᱛᱚ ᱯᱷᱳᱱ ᱛᱮ ᱨᱚᱯᱚᱲ ᱠᱟᱱ ᱛᱟᱦᱮᱸᱫ, ᱦᱩᱭᱮᱛᱚ ᱪᱮᱫ ᱮ ᱪᱤᱠᱟᱹᱭᱮᱫ ᱛᱟᱦᱮᱸᱫ, ᱟᱡ ᱮ ᱵᱟᱲᱟᱭᱟ᱾ ᱱᱚᱝᱠᱟᱱ ᱦᱚᱲ ᱚᱠᱚᱭ ᱪᱟᱹᱠᱨᱤ ᱮᱢ ᱠᱟᱜ ᱠᱚᱣᱟᱭ? ᱩᱱᱤ ᱢᱤᱫᱴᱟᱝ ᱦᱚᱲᱟᱜ ᱵᱷᱩᱞ ᱠᱷᱟᱹᱛᱤᱨ ᱛᱮᱦᱮᱧ ᱩᱱᱟᱹᱜ ᱦᱚᱲ ᱠᱚ ᱜᱚᱡ ᱮᱱᱟ᱾ ᱱᱚᱣᱟ ᱵᱟᱭ ᱵᱚᱱᱫ ᱞᱮᱜᱼᱟᱭ, ᱦᱟᱱᱟ ᱜᱟᱹᱰᱤ ᱩᱱᱟᱹᱜ ᱥᱯᱤᱰ ᱪᱮᱛᱟᱱ ᱨᱮ ᱵᱟᱭ ᱢᱟᱹᱨᱤ ᱟᱹᱪᱩᱨ ᱮᱱᱟ, ᱱᱚᱝᱠᱟ ᱩᱱᱟᱹᱜ ᱥᱯᱤᱰ ᱛᱮ ᱪᱟᱞᱟᱜ ᱠᱟᱱᱟ, ᱵᱟᱭ ᱢᱟᱹᱨᱤ ᱱᱟᱛᱮ ᱟᱹᱪᱩᱨ ᱮᱱᱟ᱾ ᱩᱱᱤ ᱫᱚ ᱟᱹᱪᱩᱨᱚᱜ ᱠᱟᱛᱷᱟ ᱫᱚ ᱵᱟᱝᱟ᱾ ᱟᱨ ᱟᱹᱪᱩᱨ ᱠᱷᱟᱱ ᱫᱚ ᱡᱷᱚᱛᱚ ᱴᱨᱮᱱ ᱜᱮ ᱵᱟᱹᱭ ᱵᱟᱹᱭ ᱛᱮᱠᱚ ᱟᱹᱪᱩᱨᱚᱜᱼᱟ, ᱟᱹᱪᱩᱨ ᱫᱚ ᱥᱯᱤᱰ ᱛᱮᱫᱚ ᱵᱟᱝ ᱜᱟᱱᱚᱜᱼᱟ᱾ ᱦᱮᱸ᱾ ᱡᱩᱫᱤ ᱱᱚᱛᱮ ᱪᱟᱞᱟᱣ ᱠᱚᱜᱼᱟᱭ ᱥᱮ, ᱩᱱᱤ ᱫᱚ ᱵᱟᱹᱭ ᱵᱟᱹᱭ ᱛᱮ ᱪᱟᱞᱟᱣ ᱠᱚᱜᱼᱟ, ᱟᱨ ᱚᱱᱠᱟᱱ ᱡᱟᱭᱜᱟ ᱨᱮᱫᱚ ᱛᱤᱸᱜᱩ ᱦᱚᱸ ᱜᱟᱱᱚᱜ ᱜᱮᱭᱟ᱾ ᱵᱟᱹᱭ ᱵᱟᱹᱭ ᱛᱮ ᱡᱩᱫᱤ ᱪᱟᱞᱟᱣ ᱠᱚᱜᱼᱟᱭ, ᱩᱱᱤ ᱧᱮᱞ ᱧᱟᱢ ᱠᱮᱭᱟᱭ ᱢᱟᱞ ᱜᱟᱹᱰᱤ ᱢᱟᱲᱟᱝ ᱨᱮ ᱦᱮᱱᱟᱜᱼᱟ, ᱛᱤᱸᱜᱩ ᱠᱮᱭᱟᱭ ᱦᱩᱱᱟᱹᱝ᱾ ᱵᱟᱹᱭ ᱵᱟᱹᱭ ᱛᱮ ᱪᱟᱞᱟᱣ ᱠᱚᱜ ᱠᱷᱟᱱ, ᱩᱱᱤ ᱫᱚ ᱟᱹᱪᱩᱨ ᱦᱤᱥᱟᱹᱵ ᱫᱚ ᱵᱟᱭ ᱪᱟᱞᱟᱣ ᱠᱟᱱᱟ, ᱩᱱᱤ ᱫᱚ ᱥᱤᱫᱷᱟᱹ ᱪᱟᱞᱟᱜ ᱠᱷᱟᱹᱛᱤᱨ ᱥᱯᱤᱰ ᱛᱮ ᱦᱮᱱᱟᱭᱟ᱾ ᱩᱱᱤ ᱢᱟᱭ ᱵᱟᱰᱟᱭᱟ ᱥᱤᱫᱷᱟᱹ ᱜᱤᱧ ᱯᱟᱨᱚᱢᱚᱜᱼᱟ᱾ ᱩᱱᱤ ᱫᱚ ᱵᱟᱭ ᱢᱟᱹᱨᱤ ᱟᱹᱪᱩᱨ ᱟᱠᱟᱱᱟ, ᱚᱴᱳᱢᱮᱴᱤᱠ ᱞᱳᱠᱳ ᱯᱟᱭᱞᱚᱴ ᱵᱟᱭ ᱴᱷᱤᱠᱟᱹ ᱠᱟᱣᱱᱟ, ᱟᱹᱪᱩᱨᱮᱱᱟ ᱪᱮᱫ ᱠᱷᱟᱹᱛᱤᱨ ᱜᱟᱹᱰᱤ, ᱤᱱᱟᱹᱜ ᱛᱮᱜᱮ ᱢᱟᱞ ᱜᱟᱹᱰᱤ ᱢᱟᱲᱟᱝ ᱨᱮ ᱦᱮᱱᱟᱜᱼᱟ, ᱫᱷᱚᱠᱟ ᱛᱚᱨᱟᱭᱮᱱᱟ᱾ ᱤᱱᱟᱹ ᱯᱚᱨᱮ ᱡᱚᱠᱷᱚᱱ ᱫᱷᱚᱠᱟ ᱟᱠᱟᱱᱟ, ᱩᱱᱤ ᱡᱚ ᱚᱠᱚᱭ ᱡᱚ ᱥᱴᱮᱥᱚᱱ ᱢᱟᱥᱴᱟᱨ, ᱩᱱᱤ ᱫᱚ ᱫᱟᱹᱲ ᱠᱟᱜᱼᱟᱭ ᱚᱠᱟ ᱥᱮᱱ ᱛᱮ᱾ ᱨᱩᱢ ᱠᱚ ᱠᱩᱞᱩᱯ ᱯᱷᱟᱴᱚ ᱠᱟᱛᱮ ᱫᱟᱹᱲ ᱠᱟᱜᱼᱟᱭ, ᱛᱮᱦᱮᱧ ᱫᱷᱟᱹᱵᱤᱡ ᱟᱹᱣᱨᱤ ᱠᱚ ᱧᱟᱢᱮ, ᱚᱠᱟ ᱥᱮᱱ ᱛᱮ ᱩᱴᱷᱟᱹᱣ ᱟᱠᱟᱱᱟᱭ᱾ ᱟᱪᱪᱷᱟ᱾ ᱩᱱᱤ ᱢᱟᱭ ᱴᱷᱤᱠᱟᱹ ᱠᱮᱜᱼᱟ, ᱤᱧ ᱢᱟ ᱵᱟᱹᱧ ᱤᱭᱟᱹ ᱠᱟᱜᱼᱟ, ᱞᱚᱠ ᱠᱟᱜᱼᱟ ᱚᱱᱟ ᱥᱚᱲᱚᱠ ᱢᱟ᱾ ᱤᱧᱟᱹᱜ ᱵᱷᱩᱞ ᱜᱮ, ᱩᱱᱤ ᱟᱨᱮᱢ ᱧᱟᱢᱮᱭᱟ᱾ ᱫᱟᱹᱲ ᱠᱮᱜᱼᱟᱭ᱾ ᱩᱱᱤ ᱦᱟᱸᱜ ᱠᱚ ᱧᱟᱢᱮ ᱠᱷᱟᱱ ᱦᱟᱸᱜ ᱠᱚ ᱵᱮᱥ ᱴᱷᱤᱠ ᱠᱚ ᱮᱢᱟᱭᱟ ᱩᱱᱤ ᱫᱚ᱾ ᱢᱟᱱᱮ ᱩᱱᱤ ᱢᱤᱫᱴᱟᱝ ᱦᱚᱲ ᱵᱟᱠᱷᱨᱟ ᱡᱷᱚᱛᱚ ᱦᱚᱲ ᱠᱚ ᱜᱚᱡ ᱠᱮᱫᱟ᱾ ᱵᱩᱡᱷᱟᱹᱣ? ᱛᱚ ᱩᱱᱤ ᱢᱤᱫᱴᱟᱝ ᱦᱚᱲ ᱜᱚᱡ ᱠᱟᱛᱮ ᱫᱚ ᱪᱮᱫ ᱮᱢ ᱪᱤᱠᱟᱹᱭᱟ? ᱩᱱᱟᱹᱜ ᱦᱚᱲ ᱢᱟᱠᱚ ᱜᱚᱡ᱾ ᱛᱚ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱢᱟᱱᱮ ᱱᱚᱜᱼᱚᱭ ᱱᱚᱣᱟ ᱦᱩᱰᱤᱧ ᱦᱩᱰᱤᱧ ᱟᱵᱥᱮᱱᱥ ᱢᱟᱭᱤᱱᱰ ᱠᱷᱟᱹᱛᱤᱨ, ᱢᱟᱱᱮ ᱩᱱ ᱢᱟᱨᱟᱝ ᱰᱤᱭᱩᱴᱤ ᱱᱟᱥᱮᱱᱟᱜ ᱚᱱᱮ ᱚᱱᱟ ᱤᱱᱴᱟᱨᱞᱚᱠᱤᱝ ᱥᱤᱥᱴᱮᱢ ᱦᱟᱱᱛᱮ ᱱᱟᱛᱮᱭᱮᱱ ᱠᱷᱟᱹᱛᱤᱨ ᱯᱩᱨᱟᱹ ᱡᱷᱚᱛᱚ ᱵᱚᱨᱵᱟᱫ ᱪᱟᱵᱟᱭᱮᱱᱟ᱾ ᱛᱤᱱᱟᱹᱜ ᱦᱚᱲᱟᱜ ᱡᱤᱵᱚᱱ ᱪᱟᱞᱟᱣᱮᱱᱟ᱾ ᱢᱟᱱᱮ ᱚᱱᱟ ᱠᱷᱟᱹᱛᱤᱨ ᱜᱟᱹᱰᱤ ᱠᱚ ᱪᱮᱛᱟᱱ ᱨᱮ ᱡᱟᱦᱟᱸ ᱛᱤᱱ ᱨᱮᱵᱚᱱ ᱛᱟᱦᱮᱱ ᱠᱟᱱᱟ, ᱟᱨ ᱵᱟᱝ ᱱᱚᱜᱼᱚ ᱱᱚᱝᱠᱟ ᱨᱮᱞᱣᱮ ᱚᱯᱷᱤᱥᱟᱨ ᱠᱚ ᱡᱟᱦᱟᱸᱭ ᱠᱚ ᱚᱱᱟ ᱠᱚ ᱞᱟᱭᱤᱱ ᱨᱮᱠᱚ ᱰᱤᱭᱩᱴᱤᱭᱮᱫᱼᱟ, ᱢᱟᱱᱮ ᱤᱱᱴᱟᱨᱞᱚᱠᱤᱝ ᱥᱤᱥᱴᱮᱢ, ᱥᱤᱜᱽᱱᱟᱞ ᱥᱤᱥᱴᱮᱢ ᱠᱚᱨᱮ, ᱚᱱᱟ ᱠᱚᱫᱚ ᱨᱮᱞ ᱜᱟᱹᱰᱤ ᱠᱚᱫᱚ ᱛᱤᱸᱜᱩ ᱠᱟᱛᱮ ᱫᱚ ᱵᱟᱭ ᱦᱚᱨᱱᱟᱭ ᱠᱤ ᱵᱟᱭ ᱪᱤᱠᱟᱹᱭᱟᱭ, ᱩᱱᱤ ᱫᱚ ᱥᱚᱲᱚᱠ ᱧᱮᱞ ᱠᱟᱛᱮ ᱫᱚ ᱵᱟᱭ ᱪᱟᱞᱟᱜᱼᱟ᱾ ᱦᱮᱸ᱾ ᱩᱱᱤ ᱫᱚ ᱥᱤᱜᱽᱱᱟᱞ ᱧᱮᱞ ᱛᱮᱜᱮ ᱠᱟᱹᱢᱤᱭᱟᱭ᱾ ᱟᱢ ᱡᱩᱫᱤ ᱥᱤᱜᱽᱱᱟᱞ ᱜᱮ ᱴᱷᱤᱠ ᱥᱟᱺᱦᱤᱡ ᱵᱟᱢ ᱮᱢᱟᱭᱟ, ᱛᱚᱵᱮ ᱫᱚ ᱪᱤᱠᱟᱹ ᱜᱟᱱᱚᱜᱼᱟ? ᱟᱹᱰᱤᱜᱟᱱ ᱦᱚᱲ ᱵᱚᱱ ᱠᱟᱹᱢᱤᱭᱮᱫᱼᱟ᱾ ᱪᱤᱠᱟᱹᱭ ᱴᱷᱤᱠᱟᱹᱭᱟ? ᱟᱹᱰᱤᱜᱟᱱ ᱦᱚᱲ ᱵᱚᱱ ᱠᱟᱹᱢᱤᱭᱮᱫᱼᱟ, ᱠᱟᱹᱢᱤ ᱛᱩᱞᱩᱡ ᱦᱚᱸ ᱟᱹᱰᱤᱜᱟᱱ ᱮᱠᱥᱤᱰᱮᱱᱴ ᱦᱩᱭᱩᱜ ᱠᱟᱱ ᱜᱮᱭᱟ ᱨᱮᱞ ᱜᱟᱹᱰᱤ ᱨᱮ᱾ ᱟᱹᱞᱤᱧ ᱨᱮᱱ ᱯᱟᱨᱥᱚᱱᱟᱞ ᱡᱚᱴᱟᱣ ᱠᱚᱦᱚᱸ ᱢᱟᱱᱮ ᱨᱮᱞ ᱜᱟᱹᱰᱤ ᱠᱚᱨᱮ ᱠᱚ ᱪᱟᱹᱠᱨᱤ ᱠᱟᱜᱼᱟ, ᱞᱚᱠᱳ ᱯᱟᱭᱞᱚᱴ ᱠᱚ ᱢᱮᱱᱟᱜ ᱠᱟᱜ ᱠᱚᱜᱮᱭᱟ ᱡᱚᱴᱟᱣ ᱠᱚ, ᱩᱱᱠᱩ ᱠᱚᱦᱚᱸ ᱠᱚ ᱞᱟᱹᱭ ᱵᱟᱲᱟᱭ ᱜᱮᱭᱟ ᱛᱟᱞᱟᱨᱮ ᱛᱟᱞᱟᱨᱮ᱾ ᱟᱹᱰᱤ ᱵᱚᱛᱚᱨ ᱜᱮ ᱵᱩᱡᱷᱟᱹᱜᱼᱟ ᱢᱤᱢᱤᱫ ᱚᱠᱛᱚ ᱱᱚᱝᱠᱟ ᱮᱠᱥᱤᱰᱮᱱᱴ ᱠᱚ ᱠᱟᱛᱷᱟ ᱟᱸᱡᱚᱢ ᱞᱮᱠᱷᱟᱱ, ᱢᱟᱱᱮ ᱪᱟᱹᱠᱨᱤ ᱠᱚ ᱵᱟᱹᱜᱤ ᱥᱟᱱᱟ᱾ ᱰᱤᱭᱩᱴᱤ ᱢᱟᱱᱮ ᱢᱚᱱᱮ ᱮᱢ ᱠᱟᱛᱮᱫ ᱵᱚᱱ ᱰᱤᱭᱩᱴᱤ ᱢᱟ᱾ ᱪᱟᱹᱠᱨᱤ ᱵᱟᱹᱜᱤ ᱫᱚ ᱟᱹᱰᱤ ᱢᱟᱨᱟᱝ ᱠᱟᱹᱢᱤ ᱫᱚ ᱵᱟᱝ ᱠᱟᱱᱟ, ᱜᱚᱴᱟ ᱡᱟᱭᱜᱟ ᱨᱮᱜᱮ ᱨᱤᱠᱥ ᱫᱚ ᱦᱮᱱᱟᱜᱼᱟ, ᱢᱮᱱᱠᱷᱟᱱ ᱢᱚᱱᱮ ᱮᱢ ᱠᱟᱛᱮᱫ ᱰᱤᱭᱩᱴᱤ ᱫᱚᱨᱠᱟᱨ᱾ ᱟᱵᱚ ᱡᱮ ᱟᱵᱚ ᱠᱷᱟᱹᱛᱤᱨ ᱜᱮ ᱩᱱᱟᱹᱜ ᱦᱚᱲᱟᱜ ᱡᱤᱵᱚᱱ ᱩᱱᱟᱹᱜ ᱦᱚᱲᱟᱜ ᱡᱤᱵᱚᱱ ᱪᱟᱞᱟᱜ ᱠᱟᱱᱟ᱾ ᱚᱱᱟ ᱵᱚᱥ ᱵᱟᱞᱟ ᱠᱚᱦᱚᱸ, ᱵᱚᱥ ᱨᱮᱵᱚᱱ ᱞᱟᱫᱮ ᱠᱟᱜ ᱠᱚᱣᱟ ᱰᱨᱟᱭᱵᱷᱚᱨᱟᱜ ᱢᱤᱫᱴᱟᱝ ᱪᱮᱛᱟᱱ ᱨᱮ ᱴᱮᱱᱥᱚᱱ, ᱩᱱᱤ ᱡᱩᱫᱤ ᱴᱷᱤᱠ ᱥᱟᱺᱦᱤᱡ ᱵᱟᱭ ᱪᱟᱹᱞᱩᱭᱟ, ᱩᱞᱚᱴ ᱯᱟᱞᱚᱴ ᱪᱟᱵᱟᱜᱼᱟ᱾ ᱛᱚ ᱱᱚᱜᱼᱚᱭ ᱱᱚᱝᱠᱟ ᱠᱟᱛᱷᱟ, ᱟᱹᱰᱤ ᱫᱩᱠ ᱵᱩᱡᱷᱟᱹᱣᱮᱱᱟ᱾ ᱟᱨᱦᱚᱸ ᱪᱤᱠᱟᱹ ᱟᱠᱟᱱᱟ, ᱟᱨ ᱢᱤᱫᱴᱟᱝ ᱠᱷᱚᱵᱚᱨ ᱞᱤᱧ ᱟᱸᱡᱚᱢ ᱠᱮᱜᱼᱟ, ᱚᱱᱮ ᱡᱮ ᱰᱮᱰ ᱵᱚᱰᱤ ᱠᱚ, ᱨᱩᱣᱟᱹᱜ ᱦᱚᱲ ᱠᱚᱠᱚ ᱤᱫᱤᱭᱮᱫ ᱠᱚ ᱛᱟᱦᱮᱸᱜᱼᱟ ᱠᱳᱞᱠᱟᱛᱟ ᱥᱮᱫ, ᱚᱱᱟ ᱢᱤᱫᱴᱟᱝ ᱵᱚᱥ, ᱩᱱᱤ ᱟᱨᱦᱚᱸᱭ ᱮᱠᱥᱤᱰᱮᱱᱴ ᱟᱠᱟᱱᱟᱭ ᱦᱟᱱᱛᱮ ᱚᱱᱟ ᱠᱳᱞᱠᱟᱛᱟ ᱥᱮᱫ ᱨᱮ᱾ ᱢᱤᱫᱴᱟᱝ ᱯᱤᱠᱚᱯ ᱵᱷᱮᱱ ᱦᱮᱡ ᱠᱟᱛᱮ ᱮ ᱛᱟᱹᱠᱤᱡ ᱠᱟᱫᱮᱭᱟ᱾ ᱛᱟᱹᱠᱤᱡ ᱠᱟᱜᱼᱟ᱾ ᱛᱚᱵᱮ ᱡᱟᱦᱟᱸ ᱛᱤᱱᱟᱹᱜ ᱜᱮ ᱟᱨᱦᱚᱸ ᱵᱮᱥ ᱠᱚ ᱛᱟᱦᱮᱸ ᱠᱟᱱᱟ᱾ ᱵᱮᱥ ᱠᱚ ᱛᱟᱦᱮᱸ ᱞᱮᱱᱟ, ᱩᱱᱠᱩ ᱟᱨᱦᱚᱸ ᱠᱚ ᱵᱟᱡᱟᱣ ᱠᱚᱜᱼᱟ, ᱢᱟᱱᱮ ᱛᱟᱹᱠᱤᱡ ᱪᱮᱛᱟᱱ ᱛᱟᱹᱠᱤᱡ, ᱢᱟᱱᱮ ᱩᱱᱠᱩ ᱡᱟᱦᱟᱸ ᱛᱤᱱᱟᱹᱜ ᱟᱨᱦᱚᱸ ᱠᱚᱥᱴᱚ ᱚᱸᱰᱮ ᱛᱤᱱᱟᱹᱜ ᱜᱟᱱ ᱛᱟᱠᱚ ᱟᱫᱚ ᱜᱚᱡ ᱠᱚᱜᱼᱟ᱾ ᱩᱱᱟᱹᱜ ᱥᱯᱤᱰ ᱛᱮᱯᱮ ᱪᱟᱞᱟᱜ ᱠᱟᱱᱟ, ᱵᱚᱥ ᱵᱟᱞᱟᱭ ᱪᱟᱞᱟᱣᱮᱱ ᱠᱤ ᱦᱟᱹᱱᱤ ᱯᱤᱠᱚᱯ ᱵᱟᱞᱟᱭ ᱦᱮᱡ ᱮᱱ, ᱡᱟᱦᱟᱸᱭᱟᱜ ᱜᱮᱛᱚ ᱢᱤᱫ ᱦᱚᱲᱟᱜ ᱵᱷᱩᱞ ᱛᱟᱦᱮᱸ ᱠᱚᱜᱼᱟ᱾ ᱢᱟᱱᱮ ᱚᱸᱰᱮ ᱟᱨᱦᱚᱸ ᱮᱠᱥᱤᱰᱮᱱᱴ, ᱢᱟᱱᱮ ᱱᱚᱜᱼᱚᱭ ᱠᱟᱹᱴᱤᱡ ᱠᱟᱹᱴᱤᱡ ᱡᱤᱱᱤᱥ ᱜᱮ ᱵᱟᱵᱚᱱ ᱴᱷᱤᱠᱟᱹ ᱫᱟᱲᱮᱭᱟᱜ ᱠᱟᱱᱟ᱾ ᱡᱟᱦᱟᱸ ᱛᱤᱱᱟᱹᱜ ᱵᱟᱧᱪᱟᱜ ᱵᱟᱠᱷᱨᱟ ᱠᱚ ᱡᱟᱦᱟᱸᱭᱮᱫ ᱛᱟᱦᱮᱸᱫ, ᱩᱱᱠᱩ ᱟᱨᱦᱚᱸ ᱠᱚ ᱢᱟᱱᱮ ᱚᱱᱟ ᱠᱷᱟᱹᱛᱤᱨ ᱟᱹᱰᱤ ᱦᱚᱨ ᱨᱮᱵᱚᱱ ᱚᱰᱚᱠᱮᱱ, ᱢᱟᱱᱮ ᱦᱚᱨ ᱛᱮ ᱛᱟᱲᱟᱢ ᱦᱚᱲ ᱦᱩᱭᱮᱱ, ᱵᱟᱭᱤᱠ ᱦᱚᱲ ᱦᱩᱭᱮᱱ, ᱥᱟᱭᱠᱮᱞ ᱦᱚᱲ ᱦᱩᱭᱮᱱ, ᱠᱟᱨ ᱦᱚᱲ ᱦᱩᱭᱮᱱ, ᱵᱚᱥ ᱦᱚᱲ ᱦᱩᱭᱮᱱ, ᱢᱟᱲᱟᱝ ᱵᱚᱱ ᱠᱚᱭᱚᱜᱟ ᱟᱨ ᱵᱷᱟᱹᱜᱤ ᱴᱷᱤᱠ ᱵᱚᱱ ᱪᱟᱞᱟᱜ ᱢᱟ᱾ ᱟᱵᱚ ᱵᱟᱝ ᱞᱟᱹᱭᱚᱜᱚᱜᱼᱟ ᱟᱵᱚᱣᱟᱜ ᱡᱤᱵᱚᱱ ᱫᱚ ᱢᱮᱱᱟᱜᱼᱟ ᱥᱮ ᱵᱟᱝ, ᱦᱚᱨ ᱛᱮᱵᱚᱱ ᱛᱟᱲᱟᱢᱮᱫ ᱠᱷᱟᱱ ᱫᱚ ᱯᱟᱹᱪᱷᱞᱟᱹ ᱥᱮᱱ ᱠᱷᱚᱡ ᱦᱚᱸᱠᱚ ᱛᱟᱹᱠᱤᱡ ᱫᱟᱲᱮᱭᱟᱵᱚᱱᱟ᱾ ᱟᱨ ᱢᱤᱨᱚᱨ ᱠᱚ ᱡᱩᱫᱤ ᱜᱟᱹᱰᱤ ᱠᱚᱨᱮ ᱢᱮᱱᱟᱜᱼᱟ, ᱢᱤᱨᱚᱨ ᱠᱚ ᱛᱟᱞᱟᱨᱮ ᱛᱟᱞᱟᱨᱮ ᱵᱚᱱ ᱩᱭᱩᱝ ᱢᱟ᱾ ᱮᱴᱠᱮᱴᱚᱬᱮ ᱡᱟᱦᱟᱸ ᱛᱤᱱ ᱚᱠᱛᱚ ᱨᱮᱜᱮ ᱦᱩᱭ ᱫᱟᱲᱮᱭᱟᱜᱼᱟ᱾ ᱦᱳᱭ᱾ ᱟᱹᱰᱤ ᱥᱟᱵᱫᱷᱟᱱ, ᱟᱹᱰᱤ ᱥᱟᱵᱫᱷᱟᱱ᱾ ᱡᱩᱫᱤ ᱢᱤᱨᱚᱨ ᱠᱚᱨᱮ ᱦᱚᱸ ᱵᱚᱱ ᱧᱮᱞ ᱠᱷᱟᱱ ᱵᱚ ᱵᱟᱲᱟᱭ ᱫᱟᱲᱮᱭᱟᱜᱼᱟ, ᱵᱟᱲᱟᱭ ᱫᱟᱲᱮᱭᱟᱜᱼᱟ, ᱦᱳᱭ᱾ ᱵᱩᱞ ᱦᱚᱲ ᱠᱚᱦᱚᱸ ᱠᱚ ᱪᱟᱹᱞᱩᱭᱟ, ᱩᱱᱟᱹᱜ ᱞᱟᱹᱭ ᱛᱩᱞᱩᱡ ᱦᱚᱸ ᱵᱩᱞ ᱦᱚᱲ ᱵᱟᱠᱚ ᱠᱚᱢᱚᱜ ᱠᱟᱱᱟ᱾ ᱯᱷᱟᱭᱤᱱ ᱠᱚ ᱮᱢᱮᱫ ᱨᱮᱦᱚᱸ ᱵᱩᱞ ᱠᱟᱛᱮᱫ ᱢᱟᱱᱮ ᱪᱟᱹᱞᱩᱭᱮᱫᱼᱟ ᱠᱚ ᱜᱟᱹᱰᱤ᱾ ᱪᱟᱞᱟᱣᱮᱱᱟᱭ, ᱵᱮᱥ ᱵᱟᱭ ᱵᱩᱡᱷᱟᱹᱣ ᱞᱮᱫᱼᱟ, ᱯᱟᱹᱨᱣᱟᱹᱭ ᱧᱩ ᱛᱟᱨᱟ ᱠᱮᱜᱼᱟᱭ, ᱧᱤᱫᱟᱹ ᱵᱮᱲᱟ ᱯᱩᱞᱤᱥ ᱵᱟᱹᱱᱩᱜ ᱠᱚᱣᱟ, ᱪᱟᱹᱞᱩ ᱠᱮᱜᱼᱟ ᱯᱷᱩᱨᱛᱤ᱾ ᱢᱮᱫ ᱛᱤᱧ ᱧᱮᱞ ᱠᱟᱣᱱᱟ ᱵᱩᱞ ᱦᱚᱲ ᱠᱚ ᱪᱟᱹᱞᱩᱭᱮᱫᱼᱟ, ᱵᱩᱞ ᱟᱛᱮᱫ᱾ ᱟᱨ ᱱᱚᱝᱠᱟ ᱪᱟᱞᱟᱜ ᱠᱟᱱᱟ ᱠᱚ ᱦᱚᱨᱛᱮ, ᱛᱤᱸᱜᱩᱱ ᱠᱟᱱᱟ ᱠᱚ, ᱯᱟᱹᱨᱣᱟᱹ ᱵᱷᱟᱹᱴᱤ ᱨᱮᱠᱚ ᱧᱩᱭᱮᱫᱼᱟ, ᱟᱨ ᱦᱚᱸᱠᱚ ᱫᱮᱡᱚᱜ ᱠᱟᱱᱟ ᱜᱟᱹᱰᱤ᱾ ᱪᱮᱫ ᱵᱚᱱ ᱪᱤᱠᱟᱹ ᱫᱟᱲᱮᱭᱟᱜᱼᱟ? ᱦᱚᱲ ᱜᱮ ᱵᱟᱵᱚᱱ ᱥᱩᱫᱷᱨᱟᱹᱜ ᱠᱟᱱᱟ᱾ ᱛᱚ ᱱᱚᱜᱼᱚ ᱱᱚᱣᱟ ᱟᱵᱚ ᱢᱟᱹᱱᱢᱤᱭᱟᱜ ᱱᱟᱥᱮᱱᱟᱜ ᱵᱷᱩᱞ ᱠᱷᱟᱹᱛᱤᱨ ᱩᱱ ᱢᱟᱨᱟᱝ ᱮᱴᱠᱮᱴᱚᱬᱮ ᱦᱩᱭᱩᱜ᱾ ᱛᱚ ᱱᱚᱜᱼᱚᱭ ᱱᱚᱣᱟ ᱠᱚ ᱟᱞᱚ ᱦᱩᱭᱩᱜ ᱢᱟ᱾ ᱡᱟᱦᱟᱸ ᱛᱤᱱᱟᱹᱜ ᱜᱮ ᱰᱤᱭᱩᱴᱤ ᱵᱚᱱ ᱠᱚᱨᱟᱣᱮᱫᱼᱟ, ᱡᱟᱦᱟᱱ ᱰᱤᱭᱩᱴᱤ ᱜᱮ ᱨᱤᱠᱥ ᱧᱚᱜ ᱵᱚᱱ ᱠᱚᱨᱟᱣ ᱢᱟ, ᱠᱷᱟᱢᱠᱷᱮᱭᱟᱞᱤ ᱟᱞᱚ ᱵᱚᱱ ᱠᱚᱨᱟᱣ ᱢᱟ᱾ ᱟᱨ ᱧᱮᱞ ᱧᱚᱜ ᱠᱟᱛᱮᱫ, ᱢᱟᱱᱮ ᱢᱚᱱᱮ ᱮᱢ ᱠᱟᱛᱮᱫ ᱵᱚᱱ ᱰᱤᱭᱩᱴᱤ ᱢᱟ, ᱚᱱᱟ ᱢᱳᱵᱟᱭᱤᱞ ᱪᱮᱛᱟᱱ ᱠᱚᱨᱮ ᱢᱚᱱᱮ ᱵᱟᱝ ᱮᱢ ᱠᱟᱛᱮᱫ ᱰᱤᱭᱩᱴᱤ ᱚᱠᱛᱚ ᱨᱮᱫᱚ ᱟᱵᱚ ᱡᱩᱫᱤ ᱠᱟᱹᱢᱤ ᱪᱮᱛᱟᱱ ᱨᱮ ᱢᱚᱱᱮ ᱵᱚᱱ ᱮᱢᱟ, ᱛᱚᱵᱮ ᱫᱚ ᱦᱚᱭᱛᱳ ᱮᱴᱠᱮᱴᱚᱬᱮ ᱵᱟᱭ ᱦᱩᱭᱩᱜᱼᱟ᱾ ᱦᱟᱱᱛᱮ ᱱᱟᱛᱮ ᱟᱵᱥᱮᱱᱴ ᱢᱟᱭᱤᱱᱰ ᱟᱞᱚ ᱫᱚᱦᱚ ᱠᱟᱛᱮᱫ ᱰᱤᱭᱩᱴᱤ ᱢᱚᱱᱮ ᱮᱢ ᱠᱟᱛᱮᱫ ᱵᱚᱱ ᱰᱤᱭᱩᱴᱤ ᱢᱟ᱾ ᱴᱷᱤᱠ ᱜᱮᱭᱟ, ᱛᱚᱵᱮ ᱥᱟᱱᱟᱢ ᱠᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾